ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱟᱹᱛᱩ ᱥᱟᱵᱥᱠᱨᱟᱭᱤᱵ ᱛᱟᱵᱚᱱ ᱯᱮ᱾ ᱚᱱᱮ ᱚᱱᱠᱟᱛᱮ ᱦᱩᱲᱩ ᱠᱚ ᱵᱤᱞᱤᱜ ᱠᱟᱱᱟ, ᱵᱤᱞᱤ ᱫᱷᱩᱨᱟᱹᱣ ᱮᱱᱟ᱾ ᱱᱚᱝᱠᱟ ᱛᱮᱦᱚᱸ ᱟᱹᱣᱨᱤ ᱵᱤᱞᱤᱜᱼᱟ᱾ ᱦᱳᱭ, ᱟᱢᱮᱢ ᱜᱮᱫᱟᱭᱟ? ᱦᱳᱭ᱾ ᱪᱮᱫ ᱵᱚᱡᱟ ᱱᱤᱛᱚᱜ ᱜᱮᱢ ᱢᱮᱱ ᱠᱟᱫᱟ ᱴᱩᱞᱤᱨᱮᱢ ᱠᱟᱹᱢᱤᱭᱟ, ᱟᱨᱦᱚᱸᱢ ᱢᱮᱱᱫᱟ ᱱᱤᱛᱚᱜ ᱮᱢ ᱜᱮᱫᱟ᱾ ᱚᱱᱟᱜᱮ ᱪᱮᱫ ᱭᱟ ᱚᱱᱠᱟ ᱫᱚ ᱯᱚᱠᱚᱴ ᱜᱚᱞᱯᱚ ᱫᱚ᱾ ᱟᱞᱮ ᱵᱚᱞᱛᱮ ᱟᱞᱮ ᱨᱮᱱ ᱴᱤᱢ ᱨᱮᱱ ᱦᱚᱲ ᱠᱚᱜᱮ᱾ ᱦᱮᱸ, ᱚᱱᱠᱟ ᱢᱮᱱ ᱢᱮ, ᱛᱟᱦᱚᱞᱮ ᱛᱟᱦᱚᱞᱮᱧ ᱵᱩᱡᱷᱟᱹᱣᱟ᱾ ᱛᱚ ᱠᱟᱛᱷᱟ ᱫᱚ ᱦᱩᱭᱩᱜ ᱠᱟᱱᱟ, ᱟᱹᱰᱤ ᱢᱚᱡᱽ ᱦᱚᱭ ᱫᱟ, ᱨᱟᱵᱟᱝ ᱜᱮ ᱟᱹᱭᱠᱟᱹᱜ, ᱨᱟᱵᱟᱝ ᱫᱚ ᱵᱟᱝ, ᱟᱹᱰᱤ ᱦᱚᱭᱚᱝ ᱜᱮ ᱟᱹᱭᱠᱟᱹᱜ ᱠᱟᱱᱟ᱾ ᱨᱮᱭᱟᱲ ᱜᱮ᱾ ᱟᱨ ᱟᱞᱮ ᱫᱚᱞᱮ ᱪᱟᱞᱟᱜ ᱠᱟᱱᱟ ᱛᱮᱦᱮᱧ ᱫᱚ ᱱᱚᱱᱛᱮ ᱞᱮ ᱪᱟᱞᱟᱜ ᱠᱟᱱᱟ᱾ ᱟᱹᱰᱤ ᱪᱤᱱᱛᱟᱹ ᱨᱮ ᱢᱮᱱᱟᱜ ᱞᱮᱭᱟ᱾ ᱪᱮᱫ ᱪᱤᱱᱛᱟᱹ? ᱪᱤᱱᱛᱟᱹ ᱜᱮᱵᱚᱱ ᱪᱤᱱᱛᱟᱹ, ᱪᱮᱫ ᱠᱚ ᱢᱮᱛᱟᱜ ᱠᱟᱱᱟ ᱦᱟᱸᱜ? ᱪᱤᱱᱛᱟᱹ ᱢᱟᱱᱮ ᱢᱚᱱ ᱞᱮ ᱪᱟᱞᱟᱜ ᱠᱟᱱᱟ᱾ ᱟᱵᱚᱣᱟᱜ, ᱟᱞᱮᱭᱟᱜ ᱢᱚᱱ ᱨᱮ ᱟᱹᱰᱤ ᱪᱤᱱᱛᱟᱹ ᱢᱮᱱᱟᱜᱼᱟ ᱡᱮ ᱵᱟᱯᱞᱟ ᱚᱲᱟᱜ ᱱᱤᱛᱚᱜ ᱛᱤᱠᱤᱱ 12ᱴᱟ ᱯᱟᱨᱚᱢ ᱮᱱᱟ, ᱚᱱᱟᱛᱮ ᱟᱹᱰᱤ ᱪᱤᱱᱛᱟᱹ ᱨᱮᱞᱮ ᱯᱟᱲᱟᱣ ᱠᱟᱱᱟ ᱡᱮ ᱞᱩᱢᱛᱮ ᱥᱮᱱ ᱠᱟᱛᱮ ᱪᱮᱫ ᱞᱮ ᱪᱤᱠᱟᱹᱭᱟ᱾ ᱫᱟᱠᱟ ᱞᱮ ᱧᱟᱢᱟ ᱥᱮ ᱵᱟᱝ? ᱦᱳᱭ, ᱫᱟᱠᱟ ᱠᱚ ᱧᱟᱢᱚᱜᱼᱟ ᱥᱮ ᱵᱟᱝ ᱧᱟᱢᱚᱜᱼᱟ, ᱠᱩᱲᱤ ᱠᱚᱞᱮ ᱧᱮᱞ ᱧᱟᱢ ᱠᱚᱣᱟ ᱥᱮ ᱵᱟᱝ, ᱚᱱᱟᱛᱮ ᱟᱹᱰᱤ ᱪᱤᱱᱛᱟᱹ, ᱟᱞᱮᱭᱟᱜ ᱢᱚᱱ ᱨᱮᱫᱚ ᱟᱹᱰᱤ ᱪᱤᱱᱛᱟᱹ ᱦᱩᱭᱩᱜ ᱠᱟᱱᱟ, ᱚᱱᱟᱛᱮ ᱟᱞᱮ ᱫᱚ ᱪᱤᱱᱛᱟᱹ ᱢᱚᱱ ᱞᱮ ᱪᱟᱞᱟᱜ ᱠᱟᱱᱟ ᱞᱩᱢᱛᱮ ᱞᱟᱹᱜᱤᱫ᱾ ᱪᱮᱫ ᱯᱮ ᱵᱩᱡᱷᱟᱹᱣ ᱠᱮᱫᱟ? ᱪᱮᱫ ᱮᱢ ᱵᱩᱡᱷᱟᱹᱣ ᱠᱮᱫᱟ? ᱤᱧ ᱪᱤᱱᱛᱟᱹ ᱨᱮ ᱢᱤᱱᱟᱹᱧᱟ, ᱪᱮᱫ ᱤᱧ ᱵᱩᱡᱷᱟᱹᱣᱟ ᱤᱧ ᱫᱚ? ᱦᱮᱸ, ᱢᱟ ᱛᱚᱵᱮ ᱱᱤᱛᱚᱜ ᱵᱞᱚᱜ ᱫᱚ ᱱᱚᱸᱰᱮ ᱜᱮ ᱮᱦᱚᱵ ᱮᱱᱟ᱾ ᱟᱨ ᱟᱞᱮ ᱠᱤᱱᱛᱩ ᱵᱷᱮᱱ ᱨᱮᱭᱟᱜ ᱠᱤᱱᱛᱩ ᱯᱨᱚᱛᱷᱚᱢᱟᱜ ᱪᱟᱠᱟ ᱠᱤᱱᱛᱩ ᱵᱟᱥᱴ ᱠᱟᱱ ᱛᱟᱞᱮᱭᱟ, ᱮᱱᱦᱚᱸ ᱜᱟᱹᱰᱤ ᱫᱚ ᱪᱟᱞᱟᱜ ᱠᱟᱱᱟ᱾ ᱠᱟᱨᱚᱱ ᱟᱞᱮ ᱨᱮᱱ ᱵᱞᱟᱥᱴ᱾ ᱵᱞᱟᱥᱴ ᱠᱟᱱᱟ, ᱦᱳᱭ, ᱵᱞᱟᱥᱴ᱾ ᱠᱤᱱᱛᱩ ᱮᱱᱦᱚᱸ ᱵᱷᱮᱱ ᱫᱚ, ᱜᱟᱹᱰᱤ ᱫᱚ ᱪᱟᱞᱟᱜ ᱠᱟᱱ ᱜᱮᱭᱟ, ᱠᱟᱨᱚᱱ ᱟᱞᱮ ᱨᱮᱱ ᱵᱷᱮᱱ ᱰᱨᱟᱭᱵᱷᱟᱨ ᱫᱚ ᱯᱟᱭᱞᱚᱴ ᱠᱟᱱ ᱛᱟᱞᱮᱭᱟᱭ ᱯᱨᱚᱵᱷᱟᱥ᱾ ᱟᱪᱪᱷᱟ, ᱢᱟ ᱛᱚᱵᱮ᱾ ᱟᱨ ᱫᱮᱠᱷᱟ ᱦᱩᱭᱩᱜᱼᱟ᱾ ᱫᱮᱠᱷᱟ ᱦᱩᱭᱩᱜᱼᱟ, ᱦᱳᱭ, ᱵᱟᱯᱞᱟ ᱚᱲᱟᱜ ᱥᱮᱱ ᱠᱟᱛᱮ ᱦᱟᱸᱜ᱾ ᱱᱤᱛᱚᱜ ᱫᱚ ᱵᱤᱨᱚᱛᱤ ᱯᱚᱨᱡᱚᱱᱛᱚ ᱥᱟᱛᱮ ᱛᱷᱟᱠᱩᱱ, ᱪᱚᱠ ᱨᱟᱠᱷᱩᱱ, ᱥᱟᱵᱥᱠᱨᱟᱭᱤᱵ ᱛᱟᱵᱚᱱ ᱯᱮ ᱯᱚᱨᱫᱟᱭ᱾ ᱟᱫᱚ ᱱᱤᱛᱚᱜ ᱫᱚᱞᱮ ᱪᱟᱞᱟᱜ ᱠᱟᱱᱟ, ᱢᱟᱱᱮ ᱟᱞᱮᱭᱟᱜ ᱜᱟᱹᱰᱤ, ᱟᱞᱮᱭᱟᱜ ᱵᱤᱢᱟᱱ ᱞᱮ ᱡᱩᱛ ᱦᱚᱪᱚ ᱠᱮᱫᱟ᱾ ᱵᱤᱢᱟᱱ ᱨᱮᱭᱟᱜ ᱯᱟᱹᱦᱤᱞ, ᱦᱳᱭ, ᱦᱟᱯᱳᱭ, ᱵᱤᱢᱟᱱ ᱨᱮᱭᱟᱜ ᱯᱟᱹᱦᱤᱞ ᱪᱟᱠᱟ ᱵᱞᱟᱥᱴ ᱠᱟᱱ ᱛᱟᱦᱮᱱᱟ, ᱚᱱᱟ ᱞᱮ ᱡᱩᱛ ᱦᱚᱪᱚ ᱠᱮᱫᱟ᱾ ᱟᱨ ᱱᱤᱛᱚᱜ ᱯᱮ ᱧᱮᱞ ᱧᱟᱢ ᱮᱫᱟ, ᱟᱹᱰᱤ ᱢᱚᱡᱽ ᱥᱤᱛᱩᱝ ᱠᱟᱫᱟᱭ᱾ ᱱᱚᱛᱮ ᱞᱟᱦᱟ ᱨᱮᱱᱟᱜ ᱜᱟᱹᱰᱤ ᱨᱮᱱᱟᱜ ᱯᱟᱝᱠᱷᱟ ᱪᱮᱫ ᱠᱚ, ᱪᱮᱫ ᱞᱟᱦᱟ ᱨᱮᱱᱟᱜ ᱜᱟᱹᱰᱤ ᱫᱚ? ᱱᱤᱭᱟᱹ ᱜᱟᱹᱰᱤ ᱨᱮ ᱞᱟᱦᱟ ᱪᱟᱠᱟ᱾ ᱱᱤᱭᱟᱹ ᱜᱟᱹᱰᱤ ᱨᱮ ᱞᱟᱦᱟ ᱨᱮ ᱯᱟᱝᱠᱷᱟ ᱚᱠᱟᱴᱟᱜ ᱛᱟᱦᱮᱸ ᱠᱟᱱᱟ, ᱚᱱᱟ ᱫᱚ ᱵᱟᱹᱲᱤᱡ ᱞᱮᱱᱟ, ᱵᱞᱟᱥᱴ ᱞᱮᱱᱟᱭ, ᱚᱱᱟ ᱫᱚ ᱴᱷᱤᱠ ᱦᱚᱪᱚ ᱠᱮᱫᱟ ᱵᱚᱱ᱾ ᱟᱨ ᱱᱤᱛᱚᱜ ᱞᱮ ᱪᱟᱞᱟᱜ ᱠᱟᱱᱟ, ᱟᱹᱰᱤ ᱢᱚᱡᱽ ᱟᱨᱠᱤ ᱟᱛᱳ, ᱵᱟᱝᱞᱟ ᱫᱤᱥᱚᱢ ᱨᱮᱭᱟᱜ ᱟᱛᱳ ᱧᱮᱞ ᱧᱟᱢ ᱫᱟᱯᱮ᱾ ᱟᱨ ᱱᱤᱭᱟᱹ ᱰᱟᱦᱟᱨ ᱞᱟᱦᱟ ᱛᱮᱫᱚ, ᱢᱟᱲᱟᱝ ᱛᱮᱫᱚ ᱟᱹᱰᱤ ᱠᱟᱡᱟᱠ ᱵᱟᱹᱲᱤᱡ ᱜᱮ ᱛᱟᱦᱮᱸ ᱠᱟᱱᱟ᱾ ᱦᱟᱱᱛᱮ ᱞᱟᱦᱟ ᱥᱮᱫ ᱫᱚ ᱟᱨᱦᱚᱸ ᱢᱚᱡᱽ ᱱᱟᱣᱟ ᱛᱮᱠᱚ ᱵᱮᱱᱟᱣ ᱠᱟᱫᱟ᱾ ᱱᱤᱭᱟᱹ ᱫᱚ ᱢᱟᱨᱮ ᱰᱟᱦᱟᱨ ᱠᱟᱱ ᱜᱮᱭᱟ, ᱦᱟᱱᱛᱮ ᱫᱚ ᱢᱚᱡᱽ ᱱᱟᱣᱟ ᱛᱮᱠᱚ ᱵᱮᱱᱟᱣ ᱠᱟᱫᱟ, ᱟᱹᱰᱤ ᱢᱚᱡᱽ ᱞᱮ ᱦᱮᱡ ᱮᱱᱟ ᱱᱤᱭᱟᱹ ᱵᱟᱨ ᱫᱚ᱾ ᱟᱨ ᱞᱟᱦᱟ ᱥᱮᱫ ᱢᱤᱫᱴᱮᱡ ᱵᱟᱡᱟᱨ ᱢᱮᱱᱟᱜᱼᱟ, ᱵᱟᱡᱟᱨ ᱛᱟᱵ ᱠᱟᱛᱮ ᱟᱨ ᱢᱤᱫᱴᱮᱡ ᱵᱟᱡᱟᱨ ᱢᱮᱱᱟᱜᱼᱟ, ᱚᱸᱰᱮ ᱜᱮ ᱟᱨᱠᱤ ᱵᱟᱯᱞᱟ ᱚᱲᱟᱜ ᱫᱚ᱾ ᱵᱟᱯᱞᱟ ᱚᱲᱟᱜ ᱵᱚᱞᱮ ᱢᱟᱰᱤᱞᱟ ᱦᱟᱴ ᱥᱮ ᱚᱱᱛᱮ᱾ ᱮᱠᱷᱚᱱ ᱢᱟᱰᱤᱞᱟ ᱦᱟᱴ ᱢᱟ ᱢᱟᱰᱤᱞᱟ ᱦᱟᱴ ᱠᱟᱱ ᱜᱮ, ᱟᱫᱚ ᱚᱠᱟ ᱥᱮᱫ ᱵᱟᱝ ᱟᱞᱮ ᱦᱚᱸ ᱵᱟᱞᱮ ᱵᱟᱰᱟᱭᱟ ᱮᱱᱛᱮ᱾ ᱪᱮᱫ ᱞᱮᱠᱟᱛᱮ ᱞᱟᱹᱭ ᱟᱯᱮᱭᱟ? ᱛᱟᱦᱞᱮ ᱟᱯᱮ ᱵᱞᱚᱜ ᱨᱮ ᱛᱟᱦᱮᱱ ᱯᱮ, ᱟᱨ ᱚᱠᱚᱭ ᱠᱚᱯᱮ ᱵᱟᱰᱟᱭᱟ ᱵᱟᱯᱞᱟ ᱚᱲᱟᱜ ᱚᱠᱟᱨᱮ, ᱠᱚᱢᱮᱱᱴ ᱨᱮ ᱞᱟᱹᱭ ᱯᱮ, ᱡᱮᱱᱚ ᱟᱞᱮ ᱚᱱᱟ ᱠᱚᱢᱮᱱᱴ ᱯᱟᱲᱦᱟᱣ ᱠᱟᱛᱮ ᱡᱮᱱᱚ ᱧᱟᱢ ᱫᱟᱲᱮᱭᱟᱜᱼᱟ ᱞᱮ᱾ ᱵᱩᱡᱷᱟᱹᱣ ᱠᱮᱫᱟ ᱯᱮ? ᱠᱚᱢᱮᱱᱴ ᱯᱮ, ᱚᱠᱟᱨᱮ ᱵᱟᱯᱞᱟ ᱦᱩᱭᱩᱜ ᱠᱟᱱᱟ, ᱠᱚᱢᱮᱱᱴ ᱯᱮ᱾ ᱟᱨ ᱟᱞᱮ ᱫᱚ ᱵᱤᱢᱟᱱ ᱨᱮ ᱢᱮᱱᱟᱜ ᱞᱮᱭᱟ, ᱚᱱᱟᱛᱮ ᱟᱞᱮᱭᱟᱜ ᱠᱮᱢᱮᱨᱟ ᱦᱚᱸ ᱟᱹᱰᱤ ᱠᱟᱡᱟᱠ ᱛᱷᱟᱨ ᱛᱷᱟᱨᱟᱜ ᱠᱟᱱᱟ᱾ ᱱᱤᱭᱟᱹ ᱫᱚ ᱟᱞᱮ ᱫᱚ ᱯᱟᱭᱞᱚᱴ ᱫᱚ ᱥᱮᱭ ᱯᱟᱭᱞᱚᱴ ᱠᱟᱱ ᱛᱟᱞᱮᱭᱟᱭ᱾ ᱟᱪᱪᱷᱟ, ᱢᱟ ᱛᱚᱵᱮ ᱚᱱᱠᱟᱛᱮ ᱠᱟᱭᱨᱟ ᱫᱟᱨᱮ ᱠᱚ ᱢᱮᱱᱟᱜᱼᱟ, ᱚᱱᱠᱟᱛᱮ ᱰᱟᱦᱟᱨ ᱪᱟᱞᱟᱣ ᱮᱱᱟ, ᱚᱠᱟ ᱥᱮᱫ ᱵᱟᱝ ᱤᱧ ᱦᱚᱸ ᱵᱟᱹᱧ ᱵᱟᱲᱟᱭᱟ᱾ ᱦᱟᱱᱛᱮ ᱪᱮᱫ ᱠᱚᱪᱚ ᱚᱞ ᱢᱮᱱᱟᱜᱼᱟ, ᱟᱞᱮ ᱞᱮ ᱪᱟᱞᱟᱜ ᱠᱟᱱᱟ᱾ ᱟᱪᱪᱷᱟ, ᱡᱟᱭ ᱦᱳᱠ, ᱢᱟ ᱛᱚᱵᱮ ᱵᱷᱤᱰᱤᱭᱳ ᱨᱮ ᱛᱟᱦᱮᱱ ᱯᱮ, ᱢᱟᱲᱟᱝ ᱥᱮᱫ ᱵᱮᱱ ᱧᱮᱞ ᱧᱟᱢᱟ ᱵᱟᱯᱞᱟ ᱚᱲᱟᱜ᱾ ᱱᱤᱭᱟᱹ ᱫᱚ ᱟᱨᱠᱤ ᱰᱨᱳᱱ ᱥᱩᱴ᱾ ᱵᱟᱯᱞᱟ ᱚᱲᱟᱜ ᱞᱮ ᱥᱮᱴᱮᱨ ᱠᱟᱱᱟ᱾ ᱱᱤᱛᱚᱜ ᱟᱯᱮ ᱦᱟᱱᱮ ᱜᱟᱹᱰᱤ ᱠᱚ ᱜᱩᱛᱩ ᱟᱠᱟᱫᱟ ᱦᱟᱱᱮ ᱪᱚᱴ ᱥᱮᱫ᱾ ᱱᱚᱜᱼᱚᱭ ᱵᱟᱯᱞᱟ ᱚᱲᱟᱜ, ᱵᱟᱯᱞᱟ ᱚᱲᱟᱜ ᱨᱟᱪᱟ ᱥᱮᱫ ᱞᱮ ᱟᱞᱮ ᱵᱚᱞᱚᱱ ᱞᱟᱡᱟᱜ ᱠᱟᱱᱟᱞᱮ, ᱵᱚᱞᱚᱜ ᱟᱞᱮ ᱥᱮ ᱵᱟᱞᱮ ᱵᱚᱞᱚᱜᱼᱟ, ᱚᱱᱟᱞᱮ ᱪᱤᱱᱛᱟᱹᱭᱮᱫᱟ, ᱪᱤᱱᱛᱟᱹ᱾ ᱚᱱᱟ ᱢᱟ ᱠᱟᱛᱷᱟ ᱫᱚ ᱵᱟᱠᱚ ᱟᱸᱡᱚᱢ ᱧᱟᱢ ᱮᱫᱟ᱾ ᱯᱟᱯ ᱜᱮ ᱟᱸᱡᱚᱢᱚᱜ ᱠᱟᱱᱟ᱾ ᱟᱢ ᱫᱚ ᱵᱚᱞᱚ ᱢᱮ᱾ ᱫᱩᱨᱩ᱾ ᱛᱚ ᱫᱚᱨᱥᱚᱠ, ᱟᱞᱮ ᱯᱩᱱ ᱦᱚᱲ ᱛᱮ ᱢᱟᱛᱨᱚ ᱵᱟᱨ ᱴᱟᱭᱜᱟᱨ ᱞᱮ ᱧᱩ ᱠᱮᱫᱟ᱾ ᱦᱤᱥᱟᱹᱵ ᱛᱮ ᱟᱨᱠᱤ ᱢᱤᱫ ᱦᱚᱲᱟᱜ ᱵᱷᱟᱜᱽ ᱨᱮ ᱦᱟᱯ ᱴᱟᱭᱜᱟᱨ ᱠᱟᱛᱮ ᱯᱟᱲᱟᱣ ᱠᱟᱱᱟ᱾ ᱦᱮᱸ, ᱟᱢ ᱛᱷᱤᱨ ᱠᱚᱜ ᱢᱮ, ᱠᱟᱛᱷᱟ ᱫᱚ ᱵᱟᱠᱚ ᱟᱸᱡᱚᱢ ᱧᱟᱢ ᱮᱫᱟ, ᱢᱟᱭᱤᱠ ᱠᱚ ᱤᱧᱟᱹᱜ ᱢᱚᱪᱟ ᱥᱟᱢᱟᱝ ᱨᱮ ᱛᱤᱸᱜᱩ ᱠᱟᱱᱟᱭ᱾ ᱛᱚ ᱯᱩᱱ ᱴᱟᱭᱜᱟᱨ ᱵᱟᱝ, ᱵᱟᱨ ᱴᱟᱭᱜᱟᱨ ᱯᱩᱱ ᱦᱚᱲ ᱛᱮ ᱞᱮ ᱧᱩ ᱠᱮᱫᱟ᱾ ᱦᱤᱥᱟᱹᱵ ᱚᱱᱩᱡᱟᱭᱤ ᱦᱟᱯ ᱴᱟᱭᱜᱟᱨ ᱠᱟᱛᱮ ᱯᱟᱲᱟᱣ ᱠᱟᱱᱟ᱾ ᱠᱤᱱᱛᱩ ᱟᱞᱮ ᱫᱚ ᱵᱟᱞᱮ ᱵᱩᱞ ᱠᱟᱱᱟ, ᱠᱤᱱᱛᱩ ᱡᱮᱦᱮᱛᱩ ᱯᱟᱹᱣᱨᱟᱹ ᱞᱮ ᱧᱩ ᱠᱟᱫᱟ, ᱯᱟᱹᱣᱨᱟᱹ ᱨᱮᱭᱟᱜ ᱢᱟᱱ ᱥᱚᱢᱢᱟᱱ ᱫᱚᱦᱚᱭ ᱞᱟᱹᱜᱤᱫ ᱟᱞᱮ ᱫᱚᱞᱮ ᱵᱩᱞ ᱵᱩᱞ ᱞᱮᱠᱟᱞᱮ ᱚᱵᱷᱤᱱᱚᱭᱮᱫᱟ᱾ ᱥᱮ ᱪᱮᱫ ᱯᱟᱭᱞᱚᱴ? ᱯᱟᱭᱞᱚᱴ, ᱱᱩᱭ ᱫᱚ ᱟᱞᱮ ᱨᱮᱱ ᱯᱟᱭᱞᱚᱴ ᱠᱟᱱ ᱛᱟᱞᱮᱭᱟᱭ᱾ ᱡᱟᱦᱟᱱᱟᱜ ᱮᱢ ᱢᱮᱱᱟ, ᱞᱟᱹᱭ ᱢᱮ᱾ ᱦᱮᱸ, ᱦᱮᱸ᱾ Okay, okay. I am okay, very good, nice. Nice to okay. আমি আর ᱵᱟᱥ᱾ ᱦᱮᱸ, ᱟᱢ ᱡᱟᱦᱟᱱᱟᱜ ᱮᱢ ᱢᱮᱱᱟ, ᱱᱩᱭ ᱫᱚ ᱤᱭᱟᱹ ᱠᱟᱱᱟᱭ᱾ ᱛᱚ ᱱᱚᱣᱟ ᱞᱟᱦᱟᱨᱮ ᱢᱤᱫᱴᱮᱡ ᱵᱞᱚᱜ ᱯᱮ ᱟᱹᱣᱨᱤ ᱯᱮ ᱧᱮᱞᱟ, ᱟᱹᱣᱨᱤ ᱞᱮ ᱟᱯᱞᱳᱰᱟ᱾ ᱤᱧ ᱫᱚ ᱠᱟᱹᱱᱟᱹᱧ ᱫᱟᱠᱟ ᱩᱛᱩᱭᱮᱫ ᱦᱚᱲ ᱠᱟᱹᱱᱟᱹᱧ ᱛᱷᱚᱨ᱾ ᱦᱟᱯᱮᱭᱟ᱾ ᱡᱟᱭᱦᱳᱠ᱾ ᱦᱟᱯᱮᱭᱟ, ᱢᱟᱭᱤᱠ ᱥᱟᱵ ᱢᱮ, ᱢᱟᱭᱤᱠ ᱥᱟᱵ ᱢᱮ᱾ ᱛᱚ ᱟᱞᱮ ᱛᱮᱦᱮᱧ ᱞᱮ ᱦᱮᱡ ᱠᱟᱱᱟ ᱪᱤᱱᱛᱟᱹᱢᱚᱱ᱾ ᱪᱤᱱᱛᱟᱹᱢᱚᱱ ᱞᱮ ᱦᱮᱡ ᱠᱟᱱᱟ᱾ ᱵᱟᱯᱞᱟ ᱡᱚᱢ ᱞᱮ ᱦᱮᱡ ᱠᱟᱱᱟ, ᱟᱨ ᱞᱩᱝᱛᱤ ᱞᱮ ᱦᱮᱡ ᱠᱟᱱᱟ᱾ ᱣᱟᱦ᱾ ᱫᱟᱠᱟ ᱫᱚ ᱵᱟᱞᱮ ᱡᱚᱢ ᱠᱟᱫᱟ᱾ ᱫᱟᱠᱟ ᱫᱚ ᱵᱟᱞᱮ ᱡᱚᱢ ᱠᱟᱫᱟ, ᱠᱟᱨᱚᱱ ᱯᱷᱮᱱ ᱵᱟᱹᱱᱩᱜᱼᱟ ᱚᱸᱰᱮ᱾ ᱵᱟᱨᱭᱟ ᱯᱷᱮᱱ ᱢᱮᱱᱟᱜᱼᱟ, ᱵᱟᱨ ᱥᱮᱫ ᱨᱮ ᱢᱮᱱᱟᱜᱼᱟ᱾ ᱟᱞᱮ ᱟᱨ ᱱᱚᱛᱮ ᱮᱴᱟᱜ ᱥᱮᱫ ᱨᱮ ᱯᱷᱮᱱ ᱵᱟᱹᱱᱩᱜᱼᱟ, ᱚᱱᱟᱛᱮ ᱚᱸᱰᱮ ᱵᱟᱞᱮ ᱫᱩᱲᱩᱵ ᱞᱮᱱᱟ᱾ ᱚᱱᱟᱛᱮ ᱞᱮ ᱢᱮᱛᱟᱜ ᱠᱚᱣᱟ, ᱴᱷᱤᱠ ᱜᱮᱭᱟ, ᱟᱞᱮ ᱫᱚᱞᱮ ᱦᱤᱡᱩᱜ ᱠᱟᱱᱟ ᱢᱤᱫ ᱜᱷᱟᱹᱲᱤ ᱯᱚᱨ, ᱦᱟᱱᱛᱮ ᱞᱮ ᱥᱮᱱ ᱦᱤᱡᱩᱜ ᱠᱟᱱᱟ, ᱦᱚᱭᱚᱝ ᱦᱤᱡᱩᱜ ᱟᱞᱮ ᱩᱞ ᱵᱩᱴᱟᱹ ᱥᱮᱫ᱾ ᱚᱱᱟᱛᱮ ᱱᱚᱛᱮ ᱞᱮ ᱦᱮᱡ ᱠᱟᱱᱟ ᱩᱞ ᱵᱩᱴᱟᱹ ᱥᱮᱫ᱾ ᱟᱫᱚᱞᱮ ᱪᱤᱱᱛᱟᱹᱜ ᱠᱟᱱᱟ, ᱫᱩᱲᱩᱵ ᱫᱩᱲᱩᱵ ᱪᱮᱫ ᱵᱚᱱ ᱪᱤᱠᱟᱹᱭᱟ, ᱟᱹᱰᱤ ᱪᱤᱱᱛᱟᱹ ᱨᱮ ᱢᱮᱱᱟᱜ ᱞᱮᱭᱟ᱾ ᱠᱟᱨᱚᱱ ᱟᱞᱮ ᱞᱮ ᱦᱮᱡ ᱠᱟᱱᱟ ᱛᱮᱦᱮᱧ ᱪᱤᱱᱛᱟᱹᱢᱚᱱ᱾ ᱪᱤᱱᱛᱟᱹᱢᱚᱱ ᱞᱮ ᱦᱮᱡ ᱠᱟᱱ ᱛᱮ ᱟᱞᱮ ᱡᱚᱛᱚ ᱵᱚᱦᱚᱜ ᱴᱮᱱᱥᱚᱱ ᱨᱮ ᱢᱮᱱᱟᱜᱼᱟ, ᱪᱤᱱᱛᱟᱹ ᱨᱮ ᱢᱮᱱᱟᱜ ᱞᱮᱭᱟ᱾ ᱚᱱᱟᱛᱮ ᱱᱚᱰᱮ ᱫᱚ ᱢᱤᱫ ᱜᱷᱟᱹᱲᱤ ᱞᱮ, ᱮ, ᱥᱩᱨᱩᱜ ᱢᱮ ᱭᱟ᱾ ᱦᱮᱸ, ᱟᱞᱮ ᱪᱤᱱᱛᱟᱹ ᱨᱮ ᱯᱟᱲᱟᱣ ᱮᱱᱟᱞᱮ ᱮᱱᱛᱮ, ᱪᱮᱫ ᱞᱮ ᱪᱤᱠᱟᱹᱭᱟ ᱛᱮᱦᱮᱧ? ᱛᱮᱦᱮᱧ ᱟᱵᱚ ᱵᱤᱨ ᱜᱟᱡᱟᱲ ᱢᱟ ᱵᱟᱹᱱᱩᱜ ᱮᱱᱛᱮ, ᱩᱞ ᱪᱮᱫ ᱵᱟᱜᱟᱱ ᱛᱟᱞᱟ ᱨᱮᱵᱚᱱ ᱟᱴᱠᱟᱣ ᱟᱠᱟᱱᱟ᱾ ᱛᱚ ᱚᱱᱟ ᱪᱤᱱᱛᱟᱹ ᱪᱤᱱᱛᱟᱹᱭ ᱫᱟᱞᱮ ᱡᱮ ᱪᱮᱫ ᱞᱮ ᱪᱤᱠᱟᱹᱭᱟ᱾ ᱚᱱᱟ ᱪᱤᱱᱛᱟᱹ ᱪᱤᱱᱛᱟᱹ ᱛᱮ ᱵᱟᱨ ᱯᱮᱠ ᱞᱮ, ᱵᱟᱨ ᱯᱮᱠ ᱜᱮᱪᱚ ᱱᱚᱣᱟ ᱠᱟᱜ ᱢᱮ᱾ ᱟᱞᱮ ᱫᱚ ᱠᱤᱱᱛᱩ ᱦᱟᱺᱰᱤ ᱯᱟᱹᱣᱨᱟᱹ ᱵᱟᱞᱮ ᱧᱩ ᱵᱟᱲᱟᱭᱟ᱾ ᱤᱧ ᱢᱤᱫᱴᱮᱡ ᱵᱞᱚᱜ ᱨᱤᱧ ᱢᱮᱱ ᱠᱟᱫᱟ, ᱤᱧ ᱢᱮᱱ ᱠᱟᱫᱟ ᱢᱤᱫᱴᱮᱡ ᱵᱞᱚᱜ ᱨᱮ᱾ ᱪᱮᱫ ᱮᱢ ᱠᱚᱭᱚᱜ ᱠᱟᱫᱟ? ᱠᱮᱢᱮᱨᱟ ᱥᱮᱫ ᱠᱚᱭᱚᱜ ᱢᱮ᱾ ᱤᱧᱤᱧ ᱢᱮᱱ ᱠᱟᱫᱟ ᱢᱤᱫᱴᱮᱡ ᱵᱞᱚᱜ ᱨᱮ, ᱚᱱᱮ ᱤᱭᱟᱹ ᱥᱮᱱ ᱠᱟᱛᱮ, ᱥᱤᱨᱟᱢᱯᱩᱨ ᱥᱮᱱ ᱠᱟᱛᱮ, ᱵᱩᱡᱷᱟᱹᱣ? ᱦᱳᱭ, ᱦᱳᱭ, ᱚᱱᱟ ᱢᱟᱭᱤᱠ ᱱᱚᱛᱮ ᱢᱮ, ᱢᱟᱭᱤᱠ ᱱᱚᱛᱮ ᱢᱮ᱾ ᱚᱱᱟ ᱵᱞᱚᱜ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱯᱞᱟ ᱚᱲᱟᱜ ᱨᱮ ᱥᱮᱞᱤᱵᱨᱤᱴᱤ᱾ ᱯᱟᱨᱴ 2, ᱯᱟᱨᱴ 2, ᱦᱳᱭ, ᱯᱟᱨᱴ 2 ᱯᱟᱥᱮᱡ᱾ ᱦᱳᱭ, ᱚᱱᱟ ᱵᱞᱚᱜ ᱯᱮ ᱧᱮᱞ ᱧᱟᱢᱟ᱾ ᱦᱳᱭ, ᱚᱸᱰᱮᱧ ᱢᱮᱱ ᱞᱮᱫᱟ, ᱟᱞᱮ ᱫᱚ ᱠᱤᱱᱛᱩ ᱮᱢᱱᱤ ᱡᱚᱠᱷᱚᱡ ᱫᱚ ᱯᱟᱹᱣᱨᱟᱹ ᱠᱚᱫᱚ ᱵᱟᱞᱮ ᱧᱩ ᱵᱟᱲᱟᱭᱟ, ᱱᱤᱝᱠᱟ ᱪᱮᱫ ᱠᱷᱚᱡ ᱵᱤᱭᱟ ᱥᱟᱫᱤ, ᱵᱟᱯᱞᱟ ᱠᱚ ᱦᱩᱭᱩᱜ, ᱵᱷᱟᱸᱰᱟᱱ ᱠᱚ, ᱵᱷᱟᱸᱰᱟᱱ ᱫᱚ ᱵᱟᱝ, ᱵᱷᱟᱸᱰᱟᱱ ᱨᱮᱢᱟ ᱦᱟᱺᱰᱤ ᱞᱮ ᱧᱩᱭ, ᱵᱟᱯᱞᱟ ᱠᱚ ᱦᱩᱭᱩᱜ ᱟᱨ ᱵᱚᱲᱚ ᱫᱤᱱ ᱠᱚᱨᱮ, ᱤᱱ ᱠᱚᱨᱮ ᱜᱮ ᱟᱞᱮ ᱫᱚ, ᱠᱮᱢᱮᱨᱟ ᱚᱱᱛᱮ ᱨᱮ ᱢᱮᱱᱟᱜᱼᱟ, ᱤᱱ ᱡᱚᱠᱷᱚᱡ ᱜᱮ ᱟᱞᱮ ᱫᱚ ᱦᱟᱺᱰᱤ ᱯᱟᱹᱣᱨᱟᱹ ᱞᱮ ᱧᱩ ᱵᱟᱲᱟᱭᱟ᱾ ᱟᱨ ᱛᱮᱦᱮᱧ ᱵᱟᱯᱞᱟ ᱦᱩᱭᱩᱜ ᱠᱟᱱ ᱛᱮ ᱛᱮᱦᱮᱧ ᱦᱟᱺᱰᱤ ᱯᱟᱹᱣᱨᱟᱹ ᱵᱟᱞᱮ ᱧᱩ ᱠᱮᱭᱟ, ᱠᱤᱱᱛᱩ ᱛᱮᱦᱮᱧ ᱮᱢᱚᱱ ᱢᱤᱫᱴᱮᱡ ᱡᱟᱭᱜᱟ ᱨᱮᱞᱮ ᱦᱮᱡ ᱮᱱᱟ, ᱪᱤᱱᱛᱟᱹ ᱢᱚᱱ, ᱚᱱᱟᱛᱮ ᱟᱞᱮ ᱟᱹᱰᱤ ᱪᱤᱱᱛᱟᱹ ᱨᱮᱞᱮ ᱛᱟᱦᱮᱸ ᱠᱟᱱᱛᱮ ᱢᱤᱫᱴᱮᱡ ᱵᱚᱛᱚᱞ ᱞᱮ ᱧᱩ ᱠᱮᱫᱟ᱾ ᱱᱚᱣᱟ ᱢᱤᱫᱴᱮᱡ ᱞᱮ ᱧᱩ ᱠᱮᱫᱟ ᱪᱤᱱᱛᱟᱹ ᱛᱮ᱾ ᱵᱩᱡᱷᱟᱹᱣ ᱨᱮᱱᱟᱜ ᱪᱮᱥᱴᱟᱭ ᱯᱮ, ᱠᱤᱱᱛᱩ ᱪᱤᱱᱛᱟᱹ ᱛᱮ᱾ ᱪᱤᱱᱛᱟᱹ ᱫᱚ ᱪᱮᱫ ᱠᱟᱱᱟ? ᱪᱤᱱᱛᱟᱹ ᱫᱚ ᱱᱚᱣᱟ ᱠᱟᱱ ᱜᱮᱭᱟ ᱡᱮ ᱟᱞᱮ ᱞᱮ ᱪᱤᱱᱛᱟᱹᱜ ᱠᱟᱱ ᱛᱟᱦᱮᱱᱟ, ᱦᱩᱲᱩ ᱜᱮᱫ ᱠᱚᱢᱟ ᱮᱦᱚᱵᱚᱜ ᱠᱟᱱ ᱦᱟᱸᱜ, ᱱᱚᱣᱟ ᱠᱟᱱ ᱜᱮᱭᱟ ᱟᱛᱳ ᱨᱮ ᱞᱟᱥᱴ ᱢᱤᱫᱴᱮᱡ ᱵᱟᱯᱞᱟ᱾ ᱛᱚ ᱱᱚᱣᱟ ᱵᱟᱯᱞᱟ ᱥᱮᱱ ᱫᱚ ᱥᱮᱨᱚᱠᱚᱢ ᱢᱤᱫᱴᱮᱡ ᱞᱮ ᱤᱱᱡᱚᱭᱟ, ᱟᱨ ᱵᱟᱯᱞᱟ ᱡᱚᱢ ᱦᱩᱭᱩᱜ ᱥᱮ ᱵᱟᱝ ᱦᱩᱭᱩᱜᱼᱟ, ᱠᱟᱹᱢᱤ ᱠᱚ ᱮᱦᱚᱵᱚᱜ ᱠᱟᱱᱟ, ᱚᱱᱟ ᱛᱮᱞᱮ ᱦᱮᱡ ᱞᱮᱱᱟ ᱪᱤᱱᱛᱟᱹ ᱢᱚᱱ ᱵᱟᱯᱞᱟ ᱡᱚᱢ᱾ ᱠᱤᱱᱛᱩ ᱱᱚᱰᱮ ᱦᱮᱡ ᱠᱟᱛᱮ ᱞᱮ ᱧᱮᱞ ᱮᱫᱟ ᱯᱚᱨᱤᱥᱛᱷᱤᱛᱤ ᱟᱹᱰᱤ ᱵᱟᱝ ᱢᱚᱡᱽ, ᱰᱮᱡ ᱰᱮᱡ ᱟᱛᱳ ᱠᱟᱱᱟ, ᱡᱚᱱᱚᱥᱚᱝᱠᱷᱟ ᱠᱚ ᱠᱚᱢ ᱜᱮᱭᱟ᱾ ᱡᱚᱱᱚᱥᱚᱝᱠᱷᱟ ᱡᱮᱴᱟ ᱡᱚᱛᱚ ᱠᱚᱢ ᱠᱚ ᱛᱟᱦᱮᱱ, ᱥᱚᱢᱚᱥᱥᱟ ᱵᱟᱝ ᱵᱟᱹᱱᱩᱜᱼᱟ, ᱠᱤᱱᱛᱩ ᱡᱩᱫᱤ ᱵᱟᱯᱞᱟ ᱚᱲᱟᱜ ᱨᱮ ᱢᱤᱫᱴᱮᱱ ᱵᱚᱠᱥ ᱛᱟᱦᱮᱱ ᱠᱷᱟᱡ, ᱢᱮᱱᱟᱜ ᱜᱮᱭᱟ᱾ ᱢᱮᱱᱟᱜ ᱢᱟ ᱢᱮᱱᱟᱜ ᱜᱮ, ᱚᱱᱟ ᱰᱮᱡ ᱰᱮᱡ ᱵᱚᱠᱥ ᱢᱮᱱᱟᱜᱼᱟ᱾ ᱡᱟᱭᱦᱳᱠ, ᱚᱱᱟ ᱨᱮᱫᱚ ᱠᱷᱩᱵ ᱡᱳᱨ ᱯᱮ ᱦᱚᱲ ᱠᱚ ᱮᱱᱮᱡ ᱫᱟᱲᱮᱭᱟᱜᱼᱟ᱾ ᱚᱱᱟ ᱫᱚ ᱪᱮᱫ ᱭᱟ, ᱱᱤᱭᱟᱹ ᱵᱞᱩᱴᱩᱛ ᱠᱟᱹᱴᱤᱡ ᱵᱚᱠᱥ ᱛᱮᱢ ᱡᱷᱟᱹᱠᱤᱢ ᱫᱟᱲᱮᱭᱟᱜ ᱠᱟᱱᱟ, ᱟᱨ ᱱᱚᱣᱟ ᱞᱟᱹᱴᱩ ᱵᱚᱠᱥ ᱛᱮ ᱵᱟᱢ ᱫᱟᱲᱮᱭᱟᱜᱼᱟ᱾ ᱪᱤᱞᱤ ᱞᱩᱲᱦᱩᱜ ᱠᱟᱱᱟᱢ ᱭᱟ ᱟᱢ ᱫᱚ? ᱱᱚᱣᱟ ᱫᱚ ᱠᱟᱱᱟ ᱟᱞᱮᱭᱟᱜ ᱵᱚᱠᱥ, ᱱᱚᱣᱟ ᱢᱟ, ᱱᱚᱣᱟ ᱨᱮᱱᱟᱜ ᱥᱟᱰᱮ ᱢᱟᱧ ᱟᱸᱡᱚᱢ ᱠᱟᱜ ᱜᱮ, ᱦᱟᱱᱟ ᱨᱮᱱᱟᱜ ᱥᱟᱰᱮ ᱵᱟᱹᱧ ᱟᱸᱡᱚᱢ ᱠᱟᱜ, ᱪᱮᱫ ᱜᱮ ᱵᱟᱝ ᱥᱟᱰᱮ᱾ ᱥᱟᱰᱮ ᱜᱮᱭᱟ᱾ ᱦᱟᱱᱟ ᱨᱮ ᱵᱟᱹᱧ ᱮᱱᱮᱡ ᱦᱮᱣᱟ ᱟᱠᱟᱱ, ᱱᱚᱣᱟ ᱨᱮ ᱢᱟᱧ ᱮᱱᱮᱡ᱾ ᱩᱱᱤ ᱟᱭᱟᱜ ᱢᱳᱵᱟᱭᱤᱞ ᱨᱮ ᱥᱟᱰᱮᱜ ᱠᱟᱱᱟ, ᱚᱱᱟ ᱵᱚᱱ ᱟᱸᱡᱚᱢ ᱧᱟᱢ ᱮᱫᱟ, ᱟᱨ ᱚᱱᱟ ᱵᱚᱠᱥ ᱨᱮ ᱵᱟᱢ ᱟᱸᱡᱚᱢ ᱧᱟᱢᱟ᱾ ᱪᱤᱞᱤ ᱭᱟ ᱟᱢ ᱫᱚ? ᱟᱨ ᱟᱯᱮ ᱫᱚ ᱡᱮᱴᱟ ᱱᱚᱣᱟ ᱥᱟᱵᱥᱠᱨᱟᱭᱤᱵ ᱛᱟᱵᱚᱱ ᱯᱮ, ᱱᱚᱣᱟ ᱨᱮ ᱚᱠᱚᱭ ᱠᱚ ᱥᱟᱵᱥᱠᱨᱟᱭᱵᱟᱨ ᱢᱮᱱᱟᱜ ᱠᱚᱣᱟ, ᱩᱱᱠᱩᱧ ᱢᱮᱛᱟ ᱠᱚ ᱠᱟᱱᱟ, ᱟᱞᱮᱭᱟᱜ ᱫᱚ ᱠᱤᱱᱛᱩ ᱱᱚᱣᱟ ᱢᱤᱫᱴᱮᱡ ᱪᱮᱱᱮᱞ ᱫᱚ ᱵᱟᱹᱱᱩᱜᱼᱟ, ᱟᱨᱦᱚᱸ ᱪᱮᱱᱮᱞ ᱢᱮᱱᱟᱜᱼᱟ᱾ ᱢᱤᱫᱴᱮᱡ ᱢᱮᱱᱟᱜᱼᱟ, ᱦᱩᱭᱩᱜ ᱠᱟᱱᱟ ᱱᱚᱨᱛᱷ ᱵᱮᱝᱜᱚᱞ ᱴᱮᱞᱤ ᱯᱷᱤᱞᱢ, ᱵᱩᱡᱷᱟᱹᱣ? ᱛᱚ ᱱᱚᱣᱟ ᱥᱟᱵᱥᱠᱨᱟᱭᱤᱵ ᱛᱟᱵᱚᱱ ᱯᱮ, ᱚᱱᱟᱨᱮ ᱚᱠᱚᱭ ᱠᱚ ᱥᱟᱵᱥᱠᱨᱟᱭᱵᱟᱨ ᱢᱮᱱᱟᱜ ᱯᱮᱭᱟ, ᱟᱯᱮ ᱦᱟᱱᱟᱴᱟᱜ ᱤᱭᱩᱴᱤᱭᱩᱵ ᱪᱮᱱᱮᱞ ᱨᱮ ᱥᱮᱱ ᱠᱟᱛᱮ ᱦᱚᱸ ᱟᱞᱮᱭᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱚᱱᱟᱨᱮ 1 2 3 ᱢᱮᱱᱟᱜᱼᱟ, ᱩᱱᱤ ᱨᱟᱡᱩ ᱥᱚᱨᱮᱱ ᱢᱮᱱᱟᱭᱟ ᱟᱞᱮ ᱨᱮᱱ ᱥᱚᱦᱚᱠᱟᱨᱤ ᱥᱤᱞᱯᱤ᱾ ᱞᱟᱹᱴᱩ ᱥᱤᱞᱯᱤ ᱠᱟᱱᱟᱭ, ᱤᱱᱰᱤᱭᱟ ᱨᱮᱱ ᱴᱚᱯ ᱞᱮᱵᱮᱞ᱾ ᱴᱚᱯ ᱞᱮᱵᱮᱞ᱾ ᱥᱚᱦᱚᱠᱟᱨᱤ ᱪᱤᱞᱤ ᱢᱮᱛᱟ ᱠᱚᱣᱟ? ᱩᱱᱤ ᱥᱚᱦᱚᱡᱳᱜᱤᱛᱟ ᱠᱟᱜ ᱵᱚᱱᱟ ᱛᱷᱚᱨ᱾ ᱚᱱᱟ ᱫᱚ ᱥᱚᱦᱚᱠᱟᱨᱤ᱾ ᱵᱩᱡᱷᱟᱹᱣ? ᱢᱮᱱ ᱥᱤᱝᱜᱟᱨ ᱢᱟ ᱰᱚᱢᱤᱱᱤᱠ ᱢᱟᱨᱰᱤ᱾ ᱪᱮᱫ ᱭᱟ ᱵᱩᱡᱷᱟᱹᱣ ᱜᱮ ᱦᱟᱸᱜ? ᱵᱩᱡᱷᱟᱹᱣ ᱜᱮᱛᱚ? ᱵᱩᱡᱷᱟᱹᱣ ᱜᱮ ᱡᱚᱥ᱾ ᱵᱩᱡᱷᱟᱹᱣ ᱜᱮ ᱡᱚᱥ᱾ ᱡᱟᱭᱦᱳᱠ, ᱛᱚ ᱩᱱᱤ ᱢᱮᱛᱟᱫ ᱞᱮ ᱛᱟᱦᱮᱱᱟ, ᱤᱧ ᱢᱤᱫᱴᱮᱡ ᱥᱮᱨᱮᱧ, ᱵᱟᱨ ᱞᱟᱭᱤᱱ ᱥᱮᱨᱮᱧ ᱮᱢᱟ ᱯᱮ ᱠᱟᱱᱟ, ᱚᱱᱟ ᱟᱯᱮ ᱯᱷᱩᱞ ᱥᱮᱨᱮᱧ ᱵᱮᱱᱟᱣ ᱯᱮ᱾ ᱚᱠᱚᱭ ᱵᱮᱱ ᱞᱟᱹᱭᱫᱟ? ᱤᱧ ᱢᱮᱛᱟᱫᱤᱧ ᱛᱟᱦᱮᱱᱟ, ᱟᱯᱮ ᱫᱚ ᱵᱟᱝ᱾ ᱛᱚ ᱤᱧ ᱫᱚ ᱦᱟᱹᱱᱤᱧ ᱢᱮᱛᱟᱫᱮᱭᱟ᱾ ᱢᱟᱱᱮ ᱱᱩᱭ ᱫᱚ ᱟᱨᱠᱤ ᱯᱟᱹᱣᱨᱟᱹᱭ ᱧᱩ ᱠᱟᱫᱟ ᱛᱚ, ᱚᱱᱟᱛᱮ ᱮᱴᱟᱜ ᱮᱴᱟᱜ ᱮ ᱨᱚᱲ ᱮᱫᱟ᱾ ᱢᱟᱱᱮ ᱩᱱᱤ ᱨᱟᱡᱮᱥ ᱨᱮᱱ ᱫᱟᱫᱟ ᱫᱚ᱾ ᱨᱟᱡᱮᱥ ᱫᱚ ᱵᱟᱝ ᱭᱟ, ᱟᱡ ᱦᱚᱸ ᱯᱟᱹᱣᱨᱟᱹᱭ ᱧᱩ ᱠᱟᱫᱟ᱾ ᱨᱟᱡᱩ, ᱨᱟᱡᱩ ᱥᱚᱨᱮᱱ᱾ ᱨᱟᱡᱩ ᱥᱚᱨᱮᱱ, ᱤᱱᱰᱤᱭᱟ ᱨᱮᱱ, ᱢᱟᱱᱮ ᱟᱯᱮ ᱫᱤᱥᱚᱢ ᱨᱮᱱ ᱟᱹᱰᱤ ᱞᱟᱹᱴᱩ ᱢᱤᱫᱴᱮᱱ ᱥᱤᱝᱜᱟᱨ ᱠᱟᱱᱟᱭ᱾ ᱚᱸᱰᱮ ᱫᱚ ᱢᱤᱫᱴᱮᱡ ᱥᱮᱨᱮᱧ ᱨᱮᱭᱟᱜ ᱵᱟᱨ ᱯᱮ ᱞᱟᱭᱤᱱ ᱞᱮ ᱟᱲᱟᱜ ᱞᱮᱫᱟ, 1 2 3 ᱜᱩᱪᱩ ᱵᱚᱱ, 1 2 3 ᱜᱩᱪᱩ ᱵᱚᱱ ᱟᱹᱛᱤᱧ, ᱚᱱᱟ ᱥᱮᱨᱮᱧ᱾ ᱛᱚ ᱩᱱᱤ ᱫᱚᱭ ᱢᱮᱱ ᱞᱮᱫᱟ ᱡᱮ ᱚᱱᱟ ᱥᱮᱨᱮᱧ ᱨᱮ ᱨᱤᱞᱥ ᱠᱚ ᱵᱮᱱᱟᱣ ᱯᱮ, ᱚᱠᱚᱭ ᱠᱚ ᱢᱚᱡᱽ ᱠᱚ ᱵᱮᱱᱟᱣᱟ ᱩᱱᱠᱩ ᱜᱮ ᱟᱨᱠᱤ ᱱᱟᱭᱚᱠ ᱦᱤᱨᱳ ᱦᱤᱨᱳᱭᱤᱱ ᱠᱚ ᱵᱮᱱᱟᱣ ᱠᱚᱣᱟ ᱟᱨᱠᱤ, ᱚᱱᱠᱟᱭ ᱢᱮᱱ ᱞᱮᱫᱟ᱾ ᱦᱳᱭ, ᱦᱳᱭ ᱟᱨᱠᱤ, ᱚᱠᱚᱭᱟᱜ ᱵᱷᱤᱰᱤᱭᱳ ᱢᱚᱡᱽ ᱦᱩᱭᱩᱜᱼᱟ ᱚᱱᱟᱜᱮ᱾ ᱛᱚ ᱟᱞᱮ ᱦᱚᱸ ᱟᱨᱠᱤ ᱚᱱᱟ ᱚᱸᱰᱮ ᱠᱷᱚᱡ ᱜᱮ ᱤᱱᱥᱯᱟᱭᱟᱨ ᱱᱟᱞᱮ, ᱤᱱᱥᱯᱟᱭᱟᱨ ᱠᱟᱛᱮ ᱚᱱᱟ ᱟᱭᱟᱜ ᱚᱠᱟᱴᱟᱜ ᱯᱩᱱ ᱞᱟᱭᱤᱱ ᱨᱮᱭᱟᱜ ᱢᱤᱫᱴᱮᱡ ᱥᱮᱨᱮᱧᱮ, ᱢᱟᱱᱮ ᱚᱱᱟ ᱥᱮᱨᱮᱧ ᱜᱮ ᱟᱨᱠᱤ ᱮᱢ ᱞᱮᱫᱟᱭ ᱟᱨᱠᱤ, ᱯᱩᱱ ᱥᱮᱨᱮᱧ ᱨᱮᱭᱟᱜ᱾ ᱟᱨ ᱟᱞᱮ ᱫᱚ ᱯᱟᱜᱽᱞᱟ ᱫᱚᱞᱮ ᱵᱟᱝ ᱠᱟᱱᱟ, ᱟᱹᱰᱤ ᱞᱟᱹᱴᱩ ᱯᱟᱜᱽᱞᱟ ᱠᱟᱱᱟᱞᱮ᱾ ᱟᱞᱮ ᱫᱚ ᱜᱚᱴᱟᱞ ᱥᱮᱨᱮᱧ ᱜᱮᱞᱮ ᱵᱮᱱᱟᱣ ᱠᱮᱫᱟ, ᱪᱤᱠᱟᱹᱭᱟ ᱢᱮᱱᱛᱮ᱾ ᱮᱠᱵᱟᱨᱮ ᱟᱞᱮᱭᱟᱜ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ 1 2 3, ᱤᱝᱞᱤᱥ ᱛᱮᱯᱮ ᱚᱞᱟ 1 2 3, ONETWO THREE᱾ ᱟᱨ ᱨᱟᱡᱩ ᱥᱚᱨᱮᱱᱟᱜ ᱧᱩᱛᱩᱢ ᱯᱮ ᱚᱞ ᱞᱮᱠᱷᱟᱡ ᱜᱮ ᱟᱡ ᱛᱮᱜᱮ ᱦᱤᱡᱩᱜᱼᱟ᱾ ᱪᱤᱠᱟᱹᱛᱮ ᱵᱟᱝ, ᱟᱡ ᱛᱮᱜᱮ᱾ ᱤᱧᱟᱹᱜ ᱧᱩᱛᱩᱢ ᱯᱮ ᱚᱞᱟ ᱞᱟᱥᱴᱮ᱾ ᱱᱩᱭᱟᱜ ᱧᱩᱛᱩᱢ ᱥᱚᱥᱨᱚᱡ᱾ ᱱᱩᱭᱟᱜ ᱧᱩᱛᱩᱢ ᱚᱞ, ᱥᱚᱥᱨᱚᱡ ᱧᱩᱛᱩᱢ ᱵᱟᱝ ᱠᱟᱱ ᱛᱤᱧᱟᱹ᱾ ᱱᱩᱭᱟᱜ ᱧᱩᱛᱩᱢ ᱚᱞ ᱠᱟᱛᱮ ᱫᱚ ᱞᱟᱵᱷ ᱵᱟᱹᱱᱩᱜᱼᱟ᱾ ᱰᱚᱢᱤᱱᱤᱠ ᱢᱟᱨᱰᱤ ᱥᱤᱝᱜᱟᱨ ᱢᱮᱱᱟᱭᱟ ᱟᱞᱮ ᱨᱮᱱ᱾ ᱟᱭᱟᱜ ᱧᱩᱛᱩᱢ ᱯᱮ ᱚᱞᱟ᱾ ᱤᱧ ᱦᱚᱸ ᱥᱤᱝᱜᱟᱨ ᱠᱟᱱ ᱜᱤᱭᱟᱹᱧ ᱭᱟ᱾ ᱪᱚᱯᱚᱭᱟᱢ, ᱟᱢ ᱫᱚ ᱪᱮᱫ ᱥᱤᱝᱜᱟᱨ ᱠᱟᱱᱟᱢ ᱭᱟ? ᱵᱟᱹᱧ ᱯᱨᱚᱠᱟᱥᱚᱜ ᱠᱟᱱᱛᱮ᱾ ᱱᱩᱭ ᱫᱚ ᱞᱟᱪᱷᱟ ᱥᱟᱠᱟᱢ ᱨᱮ ᱥᱠᱨᱤᱯᱴ ᱨᱟᱭᱴᱟᱨ ᱠᱟᱱᱟᱭ᱾ ᱵᱟᱝ, ᱢᱟᱱᱮ ᱥᱠᱨᱤᱯᱴ ᱨᱟᱭᱴᱟᱨ ᱫᱚ ᱤᱧ ᱠᱟᱱ ᱜᱤᱭᱟᱹᱧ, ᱠᱤᱱᱛᱩ ᱠᱟᱹᱦᱱᱤ, ᱥᱤᱱᱮᱢᱟ ᱵᱷᱤᱛᱨᱤ ᱨᱮ ᱥᱠᱨᱤᱯᱴ ᱨᱟᱭᱴᱟᱨ ᱫᱚ ᱱᱩᱭ ᱠᱟᱱᱟᱭ ᱟᱨᱠᱤ, ᱱᱩᱭᱴᱟᱜ, ᱱᱩᱭ᱾ ᱡᱟᱦᱟᱸᱭ ᱡᱩᱫᱤ ᱟᱯᱮᱭᱟᱜ ᱵᱷᱟᱜᱽᱜᱚ ᱯᱟᱞᱴᱟᱣ ᱯᱮ, ᱩᱱᱤ ᱪᱮᱫ ᱞᱮᱠᱟᱭ ᱢᱮᱱ ᱠᱮᱫ, ᱤᱧ ᱠᱟᱹᱱᱟᱹᱧ ᱥᱠᱨᱤᱯᱴ ᱨᱟᱭᱴᱟᱨ, ᱛᱚ ᱤᱧ ᱚᱠᱟᱴᱟᱜ ᱵᱚᱞᱮᱧ ᱚᱞᱟ, ᱚᱱᱟᱜᱮ ᱥᱟᱹᱨᱤᱜ ᱠᱟᱱᱟ᱾ ᱛᱚ ᱟᱯᱮ ᱡᱩᱫᱤ ᱯᱮ ᱢᱮᱱᱮᱫ ᱠᱟᱱ ᱠᱷᱟᱡ ᱟᱯᱮᱭᱟᱜ ᱵᱷᱟᱜᱽᱜᱚ ᱯᱮ ᱯᱟᱞᱴᱟᱣ ᱯᱮ ᱢᱮᱱᱫᱟ, ᱛᱟᱦᱚᱞᱮ ᱤᱧ ᱥᱟᱶ ᱯᱮ ᱡᱳᱜᱟᱡᱳᱜᱟ, ᱤᱧ ᱱᱟᱢᱵᱟᱨᱤᱧ ᱮᱢᱟ ᱯᱮᱭᱟ᱾ ᱤᱧᱟᱹᱜ ᱯᱷᱮᱥᱵᱩᱠ ᱟᱭᱰᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱜᱮᱱ ᱥᱟᱠᱟᱢ᱾ ᱚᱸᱰᱮ ᱯᱮ ᱡᱳᱜᱟᱡᱳᱜᱟ, ᱤᱧ ᱟᱯᱮ ᱵᱷᱚᱵᱤᱥᱥᱚᱛ ᱤᱧ ᱞᱟᱹᱭ ᱟᱯᱮᱭᱟ᱾ ᱵᱩᱡᱷᱟᱹᱣ? ᱫᱤᱥᱟᱹᱭ ᱢᱮ ᱚᱱᱟ ᱠᱟᱜᱚᱡᱽ ᱚᱠᱟᱨᱮᱢ ᱧᱟᱢ ᱞᱮᱫᱟ? ᱟᱨ ᱟᱞᱮᱭᱟᱜ ᱤᱱᱟᱹᱜ ᱜᱟᱱ ᱥᱚᱨᱴ ᱯᱷᱤᱞᱢ ᱞᱮ ᱵᱮᱱᱟᱣ ᱠᱟᱜ, ᱚᱱᱟ ᱠᱚᱨᱮᱱᱟᱜ ᱰᱟᱭᱞᱚᱜᱽ ᱫᱚ ᱫᱤᱥᱟᱹ ᱫᱚᱦᱚ ᱠᱟᱜ ᱜᱤᱭᱟᱹᱧ ᱱᱤᱛᱚᱜ ᱦᱚᱸ᱾ ᱦᱮᱸ᱾ ᱛᱮᱦᱮᱧ ᱡᱩᱫᱤ ᱦᱚᱯᱚᱱ ᱜᱚᱭ ᱛᱟᱦᱮᱱ ᱠᱷᱟᱡ᱾ ᱛᱮᱦᱮᱧ ᱡᱩᱫᱤ ᱦᱚᱯᱚᱱ ᱜᱚᱭ ᱛᱟᱦᱮᱱ ᱠᱷᱟᱡ, ᱛᱟᱦᱞᱮ ᱛᱮᱦᱮᱧ ᱫᱚ ᱱᱚᱝᱠᱟ ᱫᱚ ᱵᱟᱝ ᱦᱩᱭ ᱠᱚᱜᱼᱟ᱾ ᱚᱱᱟ ᱠᱟᱱᱟ ᱢᱤᱫᱴᱮᱡ᱾ ᱵᱩᱡᱷᱟᱹᱣ ᱜᱮᱪᱚᱥ᱾ ᱟᱨ ᱢᱤᱫᱴᱮᱡ ᱫᱚ ᱦᱩᱭᱩᱜ ᱠᱟᱱᱟ ᱵᱩᱡᱷᱟᱹᱣ ᱜᱮᱪᱚᱥ᱾ ᱟᱨ ᱢᱤᱫᱴᱮᱡ ᱫᱚ ᱦᱩᱭᱩᱜ ᱠᱟᱱᱟ ᱜᱚᱡ ᱱᱟᱭᱟ᱾ ᱚᱱᱟ ᱫᱚ ᱯᱟᱹᱣᱨᱟᱹ ᱟᱞᱟᱞᱮᱭᱟᱜ᱾ ᱚᱱᱟ ᱫᱚ ᱯᱟᱹᱣᱨᱟᱹ ᱟᱞᱟᱞᱮᱭᱟᱜ᱾ ᱟᱞᱮ ᱛᱮᱦᱮᱧ ᱦᱮᱡ ᱞᱮᱱᱟ ᱵᱟᱯᱞᱟ ᱚᱲᱟᱜ, ᱧᱮᱞ ᱧᱟᱢ ᱫᱟᱯᱮ? ᱵᱟᱯᱮ ᱧᱮᱞ? ᱡᱟᱭ ᱵᱟ ᱦᱳᱠ, ᱦᱮᱸ, ᱥᱤᱨᱤᱭᱟᱥ ᱤᱧ ᱵᱚᱞᱚᱜᱼᱟ ᱱᱤᱛᱚᱜ ᱫᱚ᱾ ᱵᱟᱹᱧ ᱧᱩ ᱠᱟᱫᱟ ᱤᱧ ᱫᱚ ᱢᱤᱫᱴᱮᱡ ᱯᱟᱹᱣᱨᱟᱹ ᱦᱚᱸ᱾ ᱫᱩᱨᱱᱟᱢ ᱟᱞᱚᱯᱮ ᱫᱩᱨᱱᱟᱢᱤᱧᱟ, ᱵᱩᱡᱷᱟᱹᱣ? ᱟᱨ ᱡᱩᱫᱤ ᱟᱯᱮ ᱡᱟᱦᱟᱸᱭ ᱥᱮᱨᱮᱧ ᱫᱟᱯᱮ ᱠᱤᱱᱛᱩ ᱢᱤᱭᱩᱡᱤᱠ ᱵᱟᱯᱮ ᱵᱮᱱᱟᱣ ᱫᱟᱲᱮᱭᱟᱜ ᱠᱟᱱᱟ, ᱛᱚ ᱚᱱᱠᱟ ᱛᱟᱦᱚᱞᱮ ᱠᱷᱟᱡ ᱫᱚ ᱟᱞᱮᱨᱮᱱ ᱢᱤᱭᱩᱡᱤᱠ ᱠᱚᱢᱯᱤᱭᱩᱴᱟᱨ ᱢᱮᱱᱟᱭ ᱜᱮᱭᱟ ᱱᱚᱰᱮ, ᱱᱩᱭ ᱥᱟᱶ ᱯᱮ ᱡᱳᱜᱟᱡᱳᱜᱽ ᱫᱟᱲᱮᱭᱟᱜᱼᱟ᱾ ᱱᱩᱭᱟᱜ ᱪᱮᱱᱮᱞ ᱨᱮ ᱢᱤᱫᱴᱮᱡ ᱢᱮᱱᱟᱜᱼᱟ ᱱᱚᱨᱛᱷ ᱵᱮᱝᱜᱚᱞ ᱴᱮᱞᱤᱯᱷᱤᱞᱢ ᱟᱨ ᱢᱤᱫ ᱩᱫᱚᱭ ᱥᱚᱝ ᱥᱟᱨᱵᱷᱤᱥ ᱫᱷᱟᱱᱡᱩᱲᱤ ᱰᱤᱡᱮ, ᱚᱱᱟ ᱨᱮᱯᱮ ᱡᱳᱜᱟᱡᱳᱜᱽ ᱫᱟᱲᱮᱭᱟᱜᱼᱟ᱾ ᱡᱩᱫᱤ ᱥᱮᱨᱮᱧ ᱫᱚ ᱟᱯᱮᱭᱟᱜ ᱜᱮ ᱛᱟᱦᱮᱱᱟ, ᱠᱤᱱᱛᱩ ᱡᱩᱫᱤ ᱢᱤᱭᱩᱡᱤᱠ ᱠᱚ ᱵᱟᱯᱮ ᱵᱮᱱᱟᱣ ᱫᱟᱲᱮᱭᱟᱜ ᱠᱟᱱ ᱠᱷᱟᱡ, ᱱᱩᱭ ᱥᱟᱶ ᱯᱮ ᱡᱳᱜᱟᱡᱳᱜᱟ, ᱩᱱᱤᱭᱮ ᱵᱮᱱᱟᱣ ᱟᱯᱮᱭᱟ᱾ ᱴᱟᱠᱟᱭ ᱦᱟᱛᱟᱣᱟ ᱠᱤᱱᱛᱩ᱾ ᱢᱟᱜᱽᱱᱟ ᱫᱚ ᱵᱟᱝ, ᱴᱟᱠᱟᱭ ᱦᱟᱛᱟᱣᱟ᱾ ᱡᱟᱭᱦᱳᱠ, ᱫᱚᱨᱫᱟᱢ ᱠᱟᱛᱮ ᱯᱮ ᱢᱤᱴᱢᱟᱴᱟ, ᱚᱱᱟ ᱫᱚ ᱟᱯᱮᱭᱟᱜ ᱵᱮᱯᱟᱨ ᱠᱟᱱᱟ, ᱤᱧ ᱫᱚ ᱠᱷᱟᱹᱞᱤᱧ ᱞᱟᱹᱭᱟᱫ ᱯᱮᱭᱟ᱾ ᱟᱨ ᱤᱧ ᱪᱮᱫ ᱯᱮ ᱤᱢᱟᱹᱧᱟ, ᱤᱢᱟᱹᱧ ᱯᱮ, ᱚᱱᱟ ᱫᱚ ᱟᱯᱮᱭᱟᱜ ᱵᱮᱯᱟᱨ ᱠᱟᱱᱟ᱾ ᱡᱟᱭ ᱵᱟ ᱦᱳᱠ, ᱤᱱᱟᱹᱜ ᱵᱟᱹᱧ ᱵᱩᱡᱷᱟᱹᱣ ᱠᱟᱛᱷᱟᱧ ᱞᱟᱹᱭᱟᱫ ᱯᱮᱭᱟ᱾ ᱟᱢ ᱫᱚᱢ ᱪᱮᱫ ᱠᱟᱱᱟ, ᱫᱟᱞᱟᱞ? ᱫᱟᱞᱟᱞ ᱞᱮᱠᱟᱱᱤᱡ ᱜᱮ ᱟᱨᱠᱤ, ᱡᱚᱛᱚ ᱨᱮᱱ ᱜᱮ ᱫᱟᱞᱟᱞ ᱠᱚ ᱛᱟᱦᱮᱱᱟ, ᱡᱚᱛᱚ ᱨᱮᱱ ᱜᱮ, ᱜᱟᱹᱭ, ᱰᱟᱝᱨᱟ, ᱯᱩᱥᱤ, ᱢᱮᱨᱚᱢ, ᱵᱷᱤᱰᱤ, ᱡᱚᱛᱚ ᱨᱮᱱ ᱫᱟᱞᱟᱞ ᱠᱚ ᱛᱟᱦᱮᱱᱟ᱾ ᱦᱚᱲ ᱨᱮᱱ ᱦᱚᱸ ᱫᱟᱞᱟᱞ ᱢᱮᱱᱟᱜ ᱠᱚᱣᱟ, ᱩᱱᱠᱩ ᱵᱷᱟᱨᱚᱛ ᱠᱚ ᱯᱟᱪᱟᱨᱮᱫ ᱠᱚ᱾ ᱦᱳᱭ, ᱛᱟᱦᱚᱞᱮ ᱩᱱᱠᱩ ᱫᱟᱞᱟᱞ ᱢᱮᱱᱟᱜ ᱠᱚᱣᱟ, ᱛᱟᱦᱚᱞᱮ ᱱᱚᱣᱟ ᱨᱮᱱ ᱪᱮᱫᱟᱜ ᱫᱟᱞᱟᱞ ᱵᱟᱠᱚ ᱛᱟᱦᱮᱱᱟ? ᱮ, ᱵᱳᱛᱚᱞ ᱫᱚᱢ ᱤᱫᱤᱭᱟ ᱚᱲᱟᱜ? ᱵᱚᱞᱚᱭ ᱢᱮ, ᱯᱟᱜᱽᱞᱟ᱾ ᱵᱚᱞᱚᱭ ᱢᱮ᱾ ᱛᱚ, ᱱᱤᱛᱚᱜ ᱵᱷᱟᱭ 4ᱴᱟ ᱜᱟᱱ ᱵᱟᱡᱟᱣ ᱮᱱᱟ ᱵᱟᱝᱞᱟᱫᱮᱥ ᱴᱟᱭᱤᱢ ᱨᱮ᱾ ᱫᱮᱞᱟ, ᱫᱮᱞᱟ, ᱫᱮᱞᱟ᱾ ᱫᱟᱠᱟ ᱵᱟᱞᱮ ᱡᱚᱢ ᱠᱟᱫᱟ᱾ ᱟᱨ ᱛᱤᱦᱤᱧ ᱮᱛᱚᱭ ᱜᱚᱨᱚᱢ ᱠᱟᱱᱟ ᱱᱚᱣᱟ ᱮᱞᱟᱠᱟ ᱨᱮ᱾ ᱚᱱᱟ ᱜᱚᱨᱚᱢ ᱛᱮ ᱦᱟᱹᱱᱤ ᱧᱮᱞᱮ ᱢᱮ ᱪᱤᱠᱟᱣ ᱠᱟᱱᱟ, ᱤᱧ ᱧᱮᱞᱮ ᱢᱮ ᱪᱤᱠᱟᱣ ᱠᱟᱹᱱᱟᱹᱧ᱾ ᱡᱟᱭ ᱦᱳᱠ, ᱱᱤᱛᱚᱜ ᱤᱧ ᱵᱮᱨᱮᱫᱚᱜ ᱠᱟᱱᱟ, ᱤᱧ ᱦᱚᱸ, ᱩᱱᱠᱩ ᱯᱮ ᱧᱮᱞ ᱧᱟᱢᱮᱫ ᱠᱚᱣᱟ ᱜᱤᱫᱽᱨᱟᱹ ᱠᱚ ᱠᱟᱛᱮ᱾ ᱛᱚ ᱫᱚᱨᱥᱚᱠ, ᱱᱤᱭᱟᱹ ᱠᱚᱨᱮ ᱯᱮ ᱧᱮᱞ ᱧᱟᱢ ᱮᱫᱟ ᱟᱹᱰᱤ ᱢᱚᱡᱽ ᱵᱷᱤᱭᱩ᱾ ᱚᱸᱰᱮ ᱢᱤᱫᱴᱮᱡ ᱩᱞ ᱵᱟᱜᱟᱱ ᱢᱮᱱᱟᱜᱼᱟ᱾ ᱩᱞ ᱵᱟᱜᱟᱱ ᱨᱮ ᱮᱱᱟᱱ ᱞᱤᱧ ᱥᱮᱱ ᱞᱮᱱᱟ, ᱱᱩᱭᱴᱟᱜ ᱟᱨ ᱤᱧ, ᱢᱟᱱᱮ ᱟᱹᱰᱤ ᱢᱚᱡᱽ, ᱢᱟᱱᱮ ᱥᱤᱱᱮᱢᱟᱴᱤᱠ ᱵᱷᱤᱭᱩ ᱥᱚᱴ ᱠᱚ ᱦᱟᱛᱟᱣ ᱞᱮᱠᱷᱟᱡ ᱥᱮᱨᱚᱠᱚᱢ ᱦᱩᱭ ᱠᱚᱜᱼᱟ ᱱᱚᱸᱰᱮ᱾ ᱡᱟᱦᱟᱸᱭ ᱤᱱᱰᱤᱭᱟ ᱠᱷᱚᱡ ᱯᱮ ᱦᱤᱡᱩᱜ ᱯᱮ ᱢᱮᱱ ᱠᱷᱟᱡ ᱡᱮ ᱱᱚᱸᱰᱮ ᱯᱮ ᱥᱩᱴ ᱯᱮ ᱦᱟᱛᱟᱣᱟ, ᱥᱮᱨᱚᱠᱚᱢ ᱮᱠᱫᱚᱢ ᱱᱚᱸᱰᱮ᱾ ᱢᱟᱱᱮ ᱨᱳᱢᱟᱱᱴᱤᱠ ᱥᱤᱱ ᱥᱮ ᱦᱚᱨᱚᱨ ᱥᱤᱱ ᱥᱮ ᱮᱠᱥᱚᱱ ᱥᱤᱱ, ᱡᱚᱛᱚ ᱜᱮ ᱱᱚᱸᱰᱮ ᱠᱤᱱᱛᱩ ᱥᱮᱨᱚᱠᱚᱢ ᱵᱟᱛᱨᱟᱜᱼᱟ ᱟᱨᱠᱤ᱾ ᱠᱚᱵᱚᱨ ᱦᱚᱸ, ᱦᱳᱭ, ᱠᱚᱵᱚᱨ ᱦᱚᱸ ᱢᱮᱱᱟᱜ ᱜᱮᱭᱟ᱾ ᱢᱟᱱᱮ ᱱᱤᱭᱟᱹ ᱫᱚ ᱥᱩᱴᱤᱝ ᱞᱟᱹᱜᱤᱫ ᱫᱚ ᱮᱠᱵᱟᱨᱮ ᱟᱹᱰᱤ ᱱᱟᱯᱟᱭ ᱢᱤᱫᱴᱮᱡ, ᱟᱹᱰᱤ ᱪᱚᱨᱚᱠ ᱢᱤᱫᱴᱮᱡ ᱞᱳᱠᱮᱥᱚᱱ ᱠᱟᱱᱟ ᱟᱨᱠᱤ᱾ ᱟᱨ ᱦᱤᱡᱩᱜ ᱡᱩᱫᱤ ᱯᱮ ᱢᱮᱱ ᱞᱮᱠᱷᱟᱡ ᱡᱮ ᱯᱮ ᱦᱤᱡᱩᱜᱼᱟ, ᱛᱟᱦᱚᱞᱮ ᱪᱮᱫ ᱞᱮᱠᱟ ᱯᱮ ᱦᱤᱡᱩᱜᱼᱟ? ᱵᱟᱥ ᱫᱚ ᱢᱮᱱᱟᱜ ᱜᱮᱭᱟ, ᱵᱟᱥ ᱫᱚ ᱚᱱᱠᱟ ᱡᱚᱥᱳᱨ ᱥᱮᱫ ᱛᱮ ᱦᱤᱡᱩᱜᱼᱟ, ᱚᱱᱟ ᱛᱮᱫᱚ ᱟᱹᱰᱤ ᱟᱹᱪᱩᱨ᱾ ᱟᱯᱮ ᱮᱭᱟᱨ ᱯᱞᱮᱱ ᱛᱮ ᱦᱮᱡ ᱫᱟᱲᱮᱭᱟᱜᱼᱟ, ᱵᱤᱢᱟᱱ ᱛᱮ ᱯᱮ ᱦᱤᱡᱩᱜᱼᱟ ᱰᱷᱟᱠᱟ ᱨᱮ᱾ ᱨᱟᱡᱽᱥᱟᱦᱤ ᱥᱮ ᱥᱳᱭᱮᱫᱽᱯᱩᱨ ᱫᱚ ᱞᱳᱠᱟᱞ ᱮᱭᱟᱨᱯᱳᱨᱴ ᱠᱟᱱᱟ, ᱚᱸᱰᱮ ᱫᱚ ᱤᱱᱴᱟᱨᱱᱮᱥᱱᱮᱞ ᱮᱭᱟᱨᱯᱳᱨᱴ ᱫᱚ ᱵᱟᱝ ᱠᱟᱱᱟ, ᱚᱱᱟᱛᱮ ᱵᱟᱯᱮ ᱦᱮᱡ ᱫᱟᱲᱮᱭᱟᱜᱼᱟ᱾ ᱰᱷᱟᱠᱟ ᱨᱮᱯᱮ ᱦᱤᱡᱩᱜᱼᱟ, ᱥᱟᱦᱟᱡᱟᱞᱟᱞ ᱟᱱᱛᱚᱨᱡᱟᱛᱤᱠ ᱵᱤᱢᱟᱱ ᱵᱚᱱᱫᱚᱨ, ᱵᱟᱝᱞᱟ ᱧᱩᱛᱩᱢ ᱛᱮ ᱢᱮᱱᱟᱜᱼᱟ, ᱵᱚᱞᱚᱣᱟᱹᱧ ᱢᱮ᱾ ᱟᱨ ᱚᱸᱰᱮ ᱠᱷᱚᱡ ᱵᱟᱥ ᱛᱮᱯᱮ ᱦᱤᱡᱩᱜᱼᱟ ᱫᱤᱱᱟᱡᱽᱯᱩᱨ᱾ ᱫᱤᱱᱟᱡᱽᱯᱩᱨ ᱦᱮᱡ ᱠᱟᱛᱮ, ᱢᱟᱱᱮ ᱫᱤᱱᱟᱡᱽᱯᱩᱨ ᱫᱚ ᱵᱟᱝ, ᱵᱟᱥ ᱥᱮ ᱴᱨᱮᱱ ᱛᱮᱯᱮ ᱦᱤᱡᱩᱜᱼᱟ ᱵᱤᱨᱟᱢᱯᱩᱨ ᱛᱷᱟᱱᱟ, ᱵᱤᱨᱟᱢᱯᱩᱨ ᱩᱯᱚᱡᱮᱞᱟ ᱟᱨᱠᱤ᱾ ᱵᱤᱨᱟᱢᱯᱩᱨ ᱩᱯᱚᱡᱮᱞᱟ ᱠᱷᱚᱡ ᱟᱞᱮ ᱛᱩᱞᱩᱡ ᱯᱮ ᱡᱳᱜᱟᱡᱳᱜᱟ, ᱱᱤᱭᱟᱹ ᱵᱷᱤᱰᱤᱭᱳ ᱨᱮ ᱠᱚᱢᱮᱱᱴ ᱨᱮᱯᱮ ᱞᱟᱹᱭᱟ ᱚᱠᱚᱭ ᱠᱚᱯᱮ ᱦᱤᱡᱩᱜ ᱯᱮ ᱢᱮᱱᱫᱟ, ᱛᱟᱦᱚᱞᱮ ᱟᱞᱮ ᱞᱮ ᱟᱹᱜᱩ ᱯᱮᱭᱟ ᱱᱤᱭᱟᱹ ᱩᱞ ᱵᱟᱜᱟᱱ ᱨᱮ᱾ ᱟᱨ ᱱᱚᱰᱮ ᱯᱮ ᱧᱮᱞ ᱧᱟᱢ ᱮᱫᱟ ᱩᱞ ᱫᱟᱨᱮ, ᱩᱞ ᱠᱚ, ᱩᱞ ᱡᱚ ᱵᱟᱲᱟᱣ ᱠᱟᱱᱟ᱾ ᱩᱠᱩᱨᱭᱟ ᱩᱞ ᱫᱚ? ᱚᱱᱮ ᱚᱱᱠᱟᱛᱮ ᱢᱮᱱᱟᱜᱼᱟ, ᱢᱟᱱᱮ ᱱᱚᱝᱠᱟᱛᱮ ᱤᱭᱟᱹ ᱢᱮᱱᱟᱜᱼᱟ, ᱠᱷᱟᱹᱲᱤ ᱢᱮᱱᱟᱜᱼᱟ ᱛᱚ, ᱚᱱᱟᱛᱮ ᱤᱧ ᱫᱚ ᱚᱱᱠᱟᱛᱮ ᱵᱟᱹᱧ ᱪᱟᱞᱟᱣ ᱫᱟᱲᱮᱭᱟᱜ ᱠᱟᱱᱟ᱾ ᱮᱱᱛᱮ ᱨᱮᱦᱚᱸ ᱩᱫᱩᱜ ᱨᱮᱭᱟᱜ ᱤᱧ ᱪᱮᱥᱴᱟᱭᱮᱫᱟ᱾ ᱚᱱᱮ ᱱᱚᱝᱠᱟᱛᱮ ᱩᱞ ᱠᱚ ᱢᱮᱱᱟᱜᱼᱟ, ᱚᱠᱟᱭᱮᱱᱟᱭᱟ? ᱚᱱᱮ ᱢᱤᱫᱴᱮᱡ ᱩᱞ᱾ ᱛᱚ ᱵᱟᱨ ᱯᱮ ᱫᱤᱱ ᱵᱷᱤᱛᱨᱤ ᱨᱮᱜᱮ ᱤᱧᱟᱹᱜ ᱢᱤᱫᱴᱮᱡ ᱩᱞ ᱨᱮᱭᱟᱜ ᱵᱷᱤᱰᱤᱭᱳ ᱦᱤᱡᱩᱜᱼᱟ, ᱥᱚᱨᱴ ᱵᱷᱤᱰᱤᱭᱳ ᱢᱤᱫᱴᱮᱡ ᱦᱤᱡᱩᱜᱼᱟ᱾ ᱛᱚ ᱚᱱᱟ ᱧᱮᱞ ᱞᱟᱹᱜᱤᱫ ᱟᱨᱠᱤ ᱛᱟᱺᱜᱤ ᱨᱮᱜᱮ ᱛᱟᱦᱮᱱ ᱯᱮ᱾ ᱱᱚᱝᱠᱟ ᱛᱮᱦᱚᱸ ᱟᱭᱢᱟ ᱩᱞ ᱢᱮᱱᱟᱜᱼᱟ᱾ ᱱᱤᱭᱟᱹ ᱠᱚᱨᱮ ᱫᱚ ᱠᱚᱢ ᱧᱚᱜ ᱜᱮ ᱡᱚ ᱵᱟᱲᱟᱣ ᱠᱟᱱᱟ᱾ ᱚᱱᱮ ᱢᱤᱫᱴᱮᱡ ᱫᱚ ᱜᱚᱥᱚ ᱩᱞ ᱢᱮᱱᱟᱜᱼᱟ ᱟᱨ ᱢᱤᱫᱴᱮᱡ ᱫᱚ ᱢᱚᱡᱟ ᱩᱞ ᱢᱮᱱᱟᱜᱼᱟ᱾ ᱱᱤᱭᱟᱹ ᱡᱟᱦᱟᱸ ᱛᱤᱥ ᱵᱤᱞᱤᱜᱼᱟ, ᱟᱞᱮ ᱫᱚ ᱡᱚᱢ ᱫᱚ ᱵᱟᱞᱮ ᱫᱟᱲᱮᱭᱟᱜᱼᱟ, ᱠᱟᱨᱚᱱ ᱟᱞᱮ ᱫᱚ ᱛᱤᱦᱤᱧ ᱜᱮᱞᱮ ᱱᱚᱸᱰᱮ ᱠᱷᱚᱡ ᱫᱚᱞᱮ ᱨᱩᱣᱟᱹᱲᱚᱜᱼᱟ᱾ ᱟᱨ ᱱᱩᱠᱩ ᱫᱚ ᱚᱱᱟ ᱫᱚ ᱱᱤᱛᱚᱜ ᱫᱚ ᱜᱩᱸᱡᱤ ᱠᱚᱭ ᱦᱚᱨᱚᱜ ᱠᱮᱫᱟ᱾ ᱟᱨ ᱫᱚᱨᱥᱚᱠ, ᱱᱩᱠᱩ ᱢᱟᱱᱮ ᱱᱩᱠᱤᱱ ᱴᱟᱜ, ᱱᱩᱭ ᱞᱟᱪᱷᱟ ᱥᱟᱠᱟᱢ ᱨᱮᱱ ᱥᱠᱨᱤᱯᱴ ᱨᱟᱭᱴᱟᱨ ᱟᱨ ᱱᱩᱭ ᱯᱟᱹᱣᱨᱟᱹ ᱟᱞᱟ ᱨᱮᱱ ᱯᱟᱹᱣᱨᱟᱹ ᱟᱞᱟ, ᱱᱩᱠᱤᱱ ᱢᱟᱱᱮ ᱱᱤᱭᱟᱹ ᱜᱚᱨᱚᱢ ᱥᱚᱢᱚᱭ ᱵᱩᱴ ᱡᱩᱛᱟᱹ ᱠᱤᱱ ᱦᱚᱨᱚᱜ ᱟᱹᱜᱩ ᱠᱟᱫᱟ᱾ ᱟᱨ ᱩᱱᱤ ᱟᱞᱮ ᱨᱮᱱ ᱯᱟᱭᱞᱚᱴ, ᱩᱱᱤ ᱫᱚ ᱯᱟᱹᱣᱨᱟᱹ ᱟᱞᱟ ᱥᱚᱨᱴ ᱯᱷᱤᱞᱢ ᱨᱮᱯᱮ ᱧᱮᱞ ᱧᱟᱢᱮᱭᱟ, ᱛᱟᱞᱮ ᱡᱚᱢ ᱠᱟᱫᱟ᱾ ᱟᱨ ᱤᱧ, ᱟᱹᱞᱤᱧ ᱫᱚ ᱪᱟᱹᱴᱠᱤ ᱠᱚᱞᱤᱧ ᱦᱚᱨᱚᱜ ᱟᱹᱜᱩ ᱠᱟᱫᱟ᱾ ᱢᱟᱱᱮ ᱟᱹᱞᱤᱧ ᱫᱚ ᱱᱟᱥᱮᱭᱟᱜ ᱵᱩᱫᱽᱫᱷᱤᱢᱟᱱ ᱧᱚᱜ ᱜᱮᱭᱟᱞᱤᱧ, ᱡᱮ ᱱᱤᱭᱟᱹ ᱜᱚᱨᱚᱢ ᱥᱚᱢᱚᱭ ᱫᱚ ᱵᱩᱴ ᱦᱚᱨᱚᱜ ᱠᱟᱛᱮ ᱫᱚ ᱪᱮᱫ ᱯᱟᱜᱽᱞᱟ ᱞᱮᱠᱟᱢ ᱫᱟᱬᱟ ᱵᱟᱲᱟᱜᱼᱟ? ᱱᱤᱭᱟᱹ ᱜᱚᱨᱚᱢ ᱥᱚᱢᱚᱭ ᱮᱢᱱᱤ ᱛᱮᱜᱮ ᱜᱚᱨᱚᱢ ᱠᱟᱱᱟ, ᱩᱫᱽᱜᱟᱹᱨ ᱠᱟᱱᱟ᱾ ᱚᱱᱟ ᱱᱩᱭᱴᱟᱜ, ᱩᱱᱤ ᱟᱞᱮ ᱨᱮᱱ ᱯᱟᱭᱞᱚᱴ ᱚᱱᱟ ᱜᱟᱨᱢᱟᱣ ᱛᱮ ᱵᱟᱞᱵᱟᱞᱟᱣ ᱪᱟᱵᱟᱣ ᱟᱠᱟᱱ ᱛᱟᱦᱮᱱᱟ᱾ ᱤᱧ ᱦᱚᱸ ᱤᱧᱟᱹᱜ ᱜᱩᱸᱡᱤ ᱠᱚ ᱞᱚᱦᱚᱫ ᱪᱟᱵᱟᱣ ᱟᱠᱟᱱ ᱛᱟᱦᱮᱱᱟ᱾ ᱟᱨ ᱱᱩᱠᱤᱱ ᱫᱚ ᱞᱩᱲᱩᱦᱩᱜ ᱵᱩᱴ ᱠᱚᱠᱤᱱ ᱦᱚᱨᱚᱜ ᱟᱹᱜᱩ ᱠᱟᱫᱟ᱾ ᱢᱟᱥᱮ, ᱚᱱᱠᱟ ᱫᱚ ᱠᱩᱲᱤ ᱠᱚ ᱯᱚᱴᱟᱜ ᱟᱭᱟ ᱞᱩᱲᱩᱦᱩᱜ? ᱵᱷᱟᱜᱮ ᱜᱮᱭᱟ ᱵᱮᱱ ᱭᱟ, ᱵᱷᱟᱜᱮ ᱜᱮᱭᱟ ᱵᱮᱱ, ᱫᱮᱱ ᱤᱧ ᱦᱚᱸ ᱢᱤᱫᱴᱮᱡ᱾ ᱪᱷᱤ, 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 ᱪᱷᱤ᱾ ᱟᱨ ᱚᱱᱟ ᱠᱚᱨᱮ ᱵᱟᱨᱭᱟ ᱠᱩᱲᱤ ᱠᱚ ᱛᱟᱦᱮᱸ ᱠᱟᱱᱟ, ᱱᱤᱛᱚᱜ ᱫᱚ ᱵᱟᱹᱱᱩᱜ ᱠᱚᱣᱟ᱾ ᱟᱨ ᱚᱱᱛᱮ ᱵᱟᱯᱞᱟ ᱨᱮᱫᱚ ᱦᱟᱱᱟ ᱦᱟᱱᱟ ᱟᱛᱳ᱾ ᱛᱚ ᱟᱞᱮ ᱫᱚ ᱱᱤᱛᱚᱜ ᱞᱮ ᱪᱟᱞᱟᱜᱼᱟ ᱵᱟᱯᱞᱟ ᱚᱲᱟᱜ ᱥᱮᱫ, ᱫᱟᱠᱟ ᱠᱚ ᱡᱚᱢᱮᱫ ᱠᱟᱱ ᱛᱟᱦᱮᱱᱟ᱾ ᱟᱞᱮ ᱫᱚ ᱦᱮᱡ ᱞᱮᱱᱟ, ᱟᱞᱮ ᱫᱚᱞᱮ ᱦᱮᱡ ᱞᱮᱱᱟ ᱯᱟᱹᱣᱨᱟᱹ ᱧᱩ᱾ ᱛᱷᱤᱨ ᱠᱚᱜ ᱢᱮ᱾ ᱛᱚ ᱵᱟᱯᱞᱟ ᱚᱲᱟᱜ ᱥᱮᱱ ᱠᱟᱛᱮ ᱫᱟᱠᱟ ᱡᱚᱢ ᱵᱚᱱ ᱪᱟᱞᱟᱜᱼᱟ ᱱᱤᱛᱚᱜ ᱵᱟᱯᱞᱟ ᱚᱲᱟᱜ ᱛᱮ᱾ ᱱᱚᱣᱟ ᱥᱮᱨᱮᱧ ᱯᱮ ᱵᱮᱱᱟᱣ ᱞᱮᱠᱷᱟᱡ ᱟᱯᱮ ᱦᱤᱨᱳ ᱦᱤᱨᱳᱭᱤᱱᱤᱧ ᱵᱮᱱᱟᱣ ᱯᱮᱭᱟ᱾ ᱟᱢ ᱫᱚ ᱪᱤᱞᱤ ᱠᱟᱱᱟ ᱭᱟ? ᱟᱢ ᱥᱠᱨᱤᱯᱴ ᱨᱟᱭᱴᱟᱨ ᱠᱟᱱᱟᱢ, ᱥᱠᱨᱤᱯᱴ ᱨᱟᱭᱴᱟᱨ ᱞᱮᱠᱟᱢ ᱛᱟᱦᱮᱱᱟ᱾ ᱛᱚ ᱱᱤᱛᱚᱜ ᱫᱚ ᱟᱞᱮ ᱫᱚ, ᱛᱚ ᱟᱞᱮ ᱫᱚ ᱱᱤᱛᱚᱜ ᱞᱮ ᱢᱚᱦᱰᱟᱭᱮᱱᱟ ᱵᱟᱯᱞᱟ ᱚᱲᱟᱜ ᱥᱮᱫ, ᱢᱟᱱᱮ ᱵᱚᱛᱚᱞ ᱵᱚᱱ ᱜᱤᱰᱤᱣᱟᱜ ᱜᱮᱭᱟ᱾ ᱛᱚ ᱱᱤᱛᱚᱜ ᱫᱚᱞᱮ ᱪᱟᱞᱟᱜ ᱠᱟᱱᱟ ᱵᱟᱯᱞᱟ ᱚᱲᱟᱜ ᱥᱮᱫ᱾ ᱚᱸᱰᱮ ᱟᱨᱠᱤ ᱵᱟᱯᱞᱟ ᱚᱲᱟᱜ ᱨᱮ ᱱᱟᱥᱮᱭᱟᱜ ᱥᱤᱱ ᱯᱮ ᱧᱮᱞ ᱧᱟᱢ ᱞᱮᱫᱟ ᱵᱟᱯᱞᱟ ᱚᱲᱟᱜ ᱵᱟᱨᱦᱮ ᱠᱷᱚᱡ, ᱠᱤᱱᱛᱩ ᱱᱤᱛᱚᱜ ᱞᱮ ᱪᱟᱞᱟᱜᱼᱟ ᱟᱨᱠᱤ ᱫᱟᱠᱟ ᱞᱮ ᱡᱚᱢᱟ᱾ ᱮᱱᱟᱱ ᱠᱷᱚᱡ ᱜᱮ ᱡᱚᱢ ᱫᱟ, ᱠᱤᱱᱛᱩ ᱡᱟᱭᱜᱟ ᱡᱟᱭᱜᱟ ᱢᱟᱱᱮ ᱟᱭᱢᱟ ᱦᱚᱲ ᱠᱚ ᱢᱮᱱᱟᱜ ᱠᱚᱣᱟ ᱛᱷᱚᱨ, ᱫᱟᱠᱟ ᱡᱚᱢ ᱨᱮᱭᱟᱜ ᱟᱨᱠᱤ ᱚᱸᱰᱮ ᱥᱤᱴ ᱠᱷᱟᱹᱞᱤ ᱵᱟᱝ ᱛᱟᱦᱮᱸ ᱠᱟᱱᱟ, ᱚᱱᱟᱛᱮ ᱵᱟᱞᱮ ᱡᱚᱢ ᱞᱮᱫᱟ᱾ ᱚᱱᱟ ᱪᱟᱱᱥ ᱨᱮ ᱟᱨᱠᱤ ᱟᱞᱮ ᱫᱚ ᱯᱟᱹᱣᱨᱟᱹ ᱞᱮ ᱧᱩᱭᱮᱫᱟ ᱱᱤᱭᱟᱹ ᱠᱚᱨᱮ᱾ ᱛᱚ ᱱᱤᱛᱚᱜ ᱱᱟᱥᱮ ᱱᱟᱥᱮ ᱵᱩᱞ ᱵᱟᱲᱟ ᱠᱟᱛᱮ ᱱᱤᱛᱚᱜ ᱞᱮ ᱢᱚᱦᱰᱟᱭᱮᱱᱟ ᱵᱟᱯᱞᱟ ᱚᱲᱟᱜ ᱥᱮᱫ᱾ ᱫᱟᱠᱟ ᱠᱚᱞᱮ ᱡᱚᱢᱟ ᱟᱨᱠᱤ᱾ ᱪᱤᱠᱟᱹᱭᱟᱢ ᱛᱚ, ᱨᱮᱸᱜᱮᱡ ᱦᱚᱲ, ᱫᱟᱠᱟ ᱵᱟᱢ ᱡᱚᱢ ᱞᱮᱠᱷᱟᱡ ᱫᱚ ᱦᱩᱭᱩᱜᱼᱟ? ᱱᱚᱝᱠᱟ ᱫᱚ ᱪᱤᱠᱟᱹᱛᱮ ᱥᱚᱝᱥᱟᱨ ᱪᱟᱞᱟᱜᱼᱟ? ᱦᱮᱸ? ᱩᱱᱟᱹᱜ ᱥᱤᱛᱩᱝ ᱨᱮᱫᱚ ᱚᱠᱚᱭ ᱫᱟᱬᱟᱱᱟ? ᱛᱚ ᱵᱟᱯᱞᱟ ᱚᱲᱟᱜ ᱪᱟᱞᱟᱜ ᱠᱟᱱᱟ, ᱚᱸᱰᱮ ᱯᱮ ᱧᱮᱞ ᱧᱟᱢᱟ ᱵᱟᱯᱞᱟ ᱚᱲᱟᱜ ᱵᱷᱤᱛᱨᱤ ᱥᱮᱫ᱾ ᱚᱠᱚᱭ ᱵᱷᱤᱰᱤᱭᱳᱭᱟ ᱵᱟᱯᱞᱟ ᱚᱲᱟᱜ ᱵᱷᱤᱛᱨᱤ ᱨᱮᱫᱚ? ᱱᱩᱭᱴᱟᱜ ᱵᱚᱞᱮ ᱵᱷᱤᱰᱤᱭᱳᱭᱟ, ᱞᱟᱪᱷᱟ ᱥᱟᱠᱟᱢ ᱨᱮᱱ ᱥᱠᱨᱤᱯᱴ ᱨᱟᱭᱴᱟᱨ᱾ ᱱᱩᱭ ᱠᱤᱱᱛᱩ DIED ᱚᱞ ᱡᱟᱭᱜᱟ ᱨᱮ BIEB ᱚᱞ ᱞᱮᱫᱟ ᱟᱨ ᱥᱠᱨᱤᱯᱴ ᱨᱟᱭᱴᱟᱨ ᱜᱮ᱾ ᱮᱭ᱾ ᱛᱚ ᱚᱱᱟ ᱥᱤᱱᱮᱢᱟ ᱯᱮ ᱧᱮᱞ ᱫᱟᱲᱮᱭᱟᱜ ᱜᱮᱭᱟ, ᱞᱟᱪᱷᱟ ᱥᱟᱠᱟᱢ, ᱚᱱᱟᱨᱮ ᱟᱹᱰᱤ ᱠᱟᱡᱟᱠ ᱨᱚᱦᱚᱥᱥᱚ ᱢᱮᱱᱟᱜᱼᱟ, ᱢᱟᱱᱮ ᱥᱟᱥᱯᱮᱱᱥ ᱢᱩᱵᱷᱤ ᱠᱟᱱᱟ᱾ 10 ᱢᱤᱱᱤᱴ ᱨᱮᱭᱟᱜ, 11 ᱢᱤᱱᱤᱴ ᱨᱮᱭᱟᱜ ᱥᱟᱥᱯᱮᱱᱥ ᱢᱩᱵᱷᱤ ᱠᱟᱱᱟ᱾ ᱥᱟᱱᱛᱟᱲ ᱤᱱᱰᱟᱥᱴᱨᱤ ᱨᱮ ᱱᱚᱝᱠᱟᱱ ᱥᱤᱱᱮᱢᱟ ᱫᱚ ᱚᱠᱟ ᱨᱮᱦᱚᱸ ᱵᱟᱯᱮ ᱧᱟᱢᱟ᱾ ᱪᱮᱫ ᱢᱩᱵᱷᱤ ᱠᱟᱱᱟ? ᱮᱠᱟᱞ ᱧᱮᱞ ᱨᱮ ᱧᱮᱞ ᱯᱟᱜᱽᱞᱟ ᱩᱛᱟᱹᱨᱚᱜᱼᱟ ᱯᱮ᱾ ᱦᱳᱭ, ᱚᱱᱟᱛᱮ ᱟᱞᱚᱯᱮ ᱧᱮᱞᱟ᱾ ᱯᱟᱜᱽᱞᱟ ᱯᱮ ᱟᱨ ᱠᱷᱟᱡ᱾ ᱦᱳᱭ, ᱦᱳᱭ, ᱠᱷᱟᱹᱞᱤ ᱥᱟᱵᱥᱠᱨᱟᱭᱤᱵ ᱠᱟᱛᱮ ᱯᱮ ᱫᱟᱹᱲ ᱵᱟᱧᱪᱟᱜᱼᱟ ᱟᱨᱠᱤ᱾ ᱛᱚ ᱚᱱᱠᱟ ᱜᱮ ᱟᱨᱠᱤ ᱠᱟᱛᱷᱟ ᱛᱟᱦᱮᱸᱭᱮᱱᱟ᱾ ᱢᱟ ᱛᱚᱵᱮ ᱧᱟᱯᱟᱢ ᱦᱩᱭᱩᱜᱼᱟ ᱵᱟᱯᱞᱟ ᱚᱲᱟᱜ ᱵᱷᱤᱛᱨᱤ ᱨᱮ᱾ ᱟᱫᱚ ᱢᱟᱱᱮ ᱟᱞᱮ ᱵᱷᱤᱛᱨᱤ ᱨᱮ ᱱᱟᱥᱮᱭᱟᱜ ᱡᱷᱚᱜᱽᱲᱟ ᱧᱚᱜ ᱦᱩᱭᱱᱟ ᱡᱮ ᱦᱮᱸᱫᱟᱭ᱾